ᱮᱠᱫᱚᱢ देवनागरी होना चाहिए तो होना चाहिए, नहीं तो ᱚᱞ ᱪᱤᱠᱤ को बम्बू मार देंगे इधर। ᱵᱤᱨ ᱥᱩᱠᱨᱤ ᱪᱮᱫ ᱞᱮᱠᱟᱱᱟᱭ? ᱛᱚ ᱪᱮᱫ ᱯᱮ ᱠᱚᱭᱚᱜ ᱠᱟᱜ ᱜᱟᱛᱮ ᱠᱚ? ᱡᱟᱦᱟᱸ ᱵᱤᱨ ᱥᱩᱠᱨᱤ ᱯᱟᱹᱦᱤᱞ ᱨᱮᱵᱚᱱ ᱧᱮᱞ ᱠᱮᱫᱮᱭᱟ, ᱱᱟᱦᱟᱜ ᱩᱱᱤ ᱵᱤᱨ ᱥᱩᱠᱨᱤᱭᱟᱜ ᱜᱮ ᱛᱮᱦᱮᱧ ᱫᱚᱵᱚᱱ ᱵᱟᱱᱟᱢ ᱛᱟᱭᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ, ᱩᱥᱟᱹᱨᱟ ᱛᱮ ᱪᱟᱞᱟᱣ ᱠᱟᱛᱮ ᱡᱟᱦᱟᱸ ᱥᱟᱛᱤ ᱠᱚᱨᱮ ᱢᱟᱨᱮ ᱩᱨᱤᱡ ᱦᱮᱰᱯᱷᱳᱱ ᱯᱮ ᱨᱮᱵᱮᱫ ᱟᱠᱟᱜᱼᱟ, ᱚᱱᱟ ᱩᱥᱟᱹᱨᱟ ᱟᱹᱜᱩ ᱠᱟᱛᱮ ᱞᱩᱛᱩᱨ ᱨᱮ ᱴᱩᱠ ᱠᱟᱹᱨᱤ ᱞᱟᱜᱟᱣ ᱡᱚᱝᱟᱜ ᱯᱮ ᱟᱨ ᱵᱷᱤᱰᱤᱭᱳ ᱨᱮᱱᱟᱜ ᱢᱟᱡᱟ ᱞᱩᱴᱟᱹᱣ ᱯᱮ᱾ ᱟᱨ ᱱᱚᱣᱟ ᱡᱟᱦᱟᱸ ᱵᱷᱤᱰᱤᱭᱳ ᱠᱟᱱᱟ, ᱠᱟᱹᱴᱤᱡ ᱠᱟᱹᱴᱤᱡ ᱢᱟᱹᱭ ᱵᱟᱹᱵᱩ ᱞᱟᱹᱜᱤᱫ ᱫᱚ ᱵᱟᱝ ᱠᱟᱱᱟ᱾ ᱟᱢ ᱞᱮᱠᱟᱱ ᱚᱱᱠᱟ ᱥᱮᱭᱟ ᱵᱩᱥᱩᱵ ᱤᱭᱩᱴᱩᱵᱟᱨ ᱢᱮᱱᱟᱜ ᱠᱚᱣᱟ ᱠᱤ ᱠᱟᱹᱴᱤᱡ ᱢᱟᱹᱴᱤᱡ ᱦᱚᱲ ᱠᱚ ᱨᱚᱲ ᱠᱚᱣᱟ, ᱥᱚᱢᱟᱡᱽ ᱨᱮᱱ ᱦᱚᱲ ᱠᱚ ᱨᱚᱲ ᱠᱚᱣᱟ, ᱢᱮᱱᱠᱷᱟᱱ ᱞᱟᱹᱴᱩ ᱞᱟᱹᱴᱩ ᱵᱤᱫᱷᱟᱭᱚᱠ, ᱥᱟᱝᱥᱚᱫ, ᱞᱟᱹᱴᱩ ᱞᱟᱹᱴᱩ ᱯᱚᱫᱽ ᱥᱚᱝᱜᱚᱴᱷᱚᱱ ᱦᱚᱲ ᱪᱮᱫ ᱦᱚᱸ ᱵᱟᱯᱮ ᱨᱚᱲ ᱫᱟᱲᱮᱭᱟᱠᱚᱣᱟ᱾ ᱤᱧ ᱱᱚᱣᱟ ᱳᱯᱮᱱ ᱪᱮᱞᱮᱧᱡᱽ ᱮᱢᱟᱢ ᱠᱟᱱᱟ, ᱟᱢ ᱢᱚᱛᱚᱡ ᱫᱚ ᱵᱟᱝ, ᱟᱢ ᱥᱟᱶᱛᱮ ᱛᱟᱢᱟᱢ ᱤᱭᱩᱴᱩᱵᱟᱨ ᱦᱚᱸ ᱚᱠᱚᱭ ᱫᱚ ᱞᱟᱠᱷ ᱞᱟᱠᱷ ᱪᱮ ᱵᱚᱞᱮ ᱤᱧ ᱥᱚᱸᱜᱮᱢ ᱴᱟᱠᱨᱟᱜ ᱠᱟᱱᱟ, ᱤᱧ ᱥᱚᱸᱜᱮ ᱴᱟᱠᱨᱟᱜ ᱢᱮᱥᱮ ᱭᱟ᱾ ᱫᱤᱥᱚᱢ ᱨᱮᱱ ᱤᱭᱩᱴᱩᱵᱟᱨ ᱫᱚ ᱪᱮᱫᱟᱜ ᱮᱢ ᱥᱮᱞᱮᱫ ᱮᱫ ᱠᱚᱣᱟ ᱱᱚᱣᱟ ᱢᱚᱫᱽᱫᱷᱮ ᱨᱮᱫᱚ? ᱪᱮᱫᱟᱜ ᱮᱢ ᱥᱮᱞᱮᱫ ᱮᱫ ᱠᱚᱣᱟ? ᱥᱮᱭᱟ ᱵᱩᱥᱩᱵ ᱫᱚ ᱩᱱᱠᱩ ᱫᱚᱠᱚ ᱵᱟᱝ ᱠᱟᱱᱟ, ᱩᱱᱠᱩ ᱫᱚᱠᱚ ᱵᱷᱟᱞᱮ ᱜᱮᱭᱟ᱾ ᱥᱮᱭᱟ ᱵᱩᱥᱩᱵ ᱫᱚ ᱟᱢ ᱠᱟᱱᱟᱢ᱾ ᱡᱟᱦᱟᱸᱭ ᱤᱭᱩᱴᱩᱵᱟᱨ ᱟᱢ ᱥᱮᱭᱟ ᱵᱩᱥᱩᱵ ᱮᱢ ᱢᱮᱛᱟ ᱠᱚ ᱠᱟᱱᱟ, ᱱᱩᱠᱩ ᱤᱭᱩᱴᱩᱵᱟᱨ ᱜᱮ ᱢᱤᱞᱟᱹᱣ ᱠᱟᱛᱮ ᱟᱢᱟᱜ ᱚᱱᱟ ᱦᱮᱸᱫᱮ ᱰᱮᱠᱮ ᱱᱚᱝᱠᱟ ᱠᱚ ᱯᱮᱞᱟᱣ ᱛᱟᱢᱟ ᱵᱟᱝ, ᱱᱚᱝᱠᱟ ᱠᱚ ᱯᱮᱞᱟᱣ ᱛᱟᱢᱟ ᱵᱟᱝ, ᱟᱢᱟᱜ ᱚᱱᱟ ᱦᱮᱸᱫᱮ ᱰᱮᱠᱮ ᱤᱫᱟᱹᱞ ᱵᱟᱦᱟ ᱞᱮᱠᱟ ᱠᱚ ᱧᱮᱞ ᱦᱚᱪᱚᱭ ᱛᱟᱢᱟ᱾ ᱵᱩᱡᱷᱟᱹᱣ ᱠᱮᱫᱟᱢ? ᱜᱩᱱᱟᱹᱱ ᱪᱤᱱᱛᱟᱹ ᱠᱟᱛᱮ ᱠᱟᱛᱷᱟᱢ ᱨᱚᱲᱟ, ᱟᱨ ᱵᱟᱝᱠᱷᱟᱡ ᱚᱱᱟ ᱦᱮᱸᱫᱮ ᱰᱮᱠᱮ ᱵᱤᱫᱞᱟᱹᱭ ᱩᱛᱟᱹᱨᱚᱜ ᱛᱟᱢᱟ᱾ ᱱᱚᱣᱟ ᱫᱤᱥᱟᱹ ᱠᱟᱜ ᱢᱮ᱾ ᱟᱢ ᱱᱚᱜᱼᱚ ᱱᱚᱝᱠᱟ ᱜᱮ ᱟᱯᱮ ᱫᱷᱚᱨᱚᱢ ᱨᱮᱱ ᱦᱚᱲ ᱡᱟᱦᱟᱸᱭ ᱢᱮᱱᱟᱜ ᱠᱚᱣᱟ, ᱵᱟᱹᱲᱤᱡᱟᱠᱚ, ᱵᱟᱹᱲᱤᱡ ᱠᱟᱛᱮ ᱛᱟᱭᱚᱢ ᱛᱮᱠᱚ ᱦᱩᱫᱤᱥᱚᱜᱼᱟ ᱡᱮ ᱪᱮᱫ ᱤᱧ ᱨᱚᱲ ᱵᱟᱹᱲᱤᱡ ᱠᱮᱫᱟ᱾ ᱪᱮ ᱟᱢ ᱫᱮ ᱤᱧ ᱥᱟᱶᱛᱮ ᱡᱚᱛᱚ ᱫᱤᱥᱚᱢ ᱨᱮᱱ ᱤᱭᱩᱴᱩᱵᱟᱨ ᱟᱢ ᱡᱮ ᱱᱚᱝᱠᱟ ᱥᱮᱭᱟ ᱵᱩᱥᱩᱵ ᱮᱢ ᱢᱮᱛᱟ ᱠᱚ ᱠᱟᱱᱟ ᱟᱨ ᱩᱱᱠᱩᱣᱟᱜ ᱚᱠᱟᱛᱮᱢ ᱫᱮᱠᱷᱟᱣ ᱠᱚ ᱠᱟᱱᱟ, ᱟᱢ ᱠᱤ ᱛᱤᱱᱟᱹᱜ ᱜᱟᱱ ᱵᱷᱟᱞᱤᱢ ᱠᱟᱹᱢᱤᱭᱮᱫᱟ? ᱢᱤᱫᱴᱟᱝ ᱦᱩᱫᱤᱥᱚᱜ ᱢᱮ, ᱢᱤᱫᱴᱟᱝ ᱦᱩᱫᱤᱥᱚᱜ ᱢᱮ᱾ ᱪᱮᱫ ᱮᱢ ᱨᱚᱲ ᱮᱫᱟ ᱟᱢ, ᱟᱢ ᱦᱩᱫᱤᱥᱚᱜ ᱢᱮ᱾ ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭᱟᱜ ᱫᱤᱢᱟᱜᱽ ᱜᱟᱲ ᱢᱟᱨᱟᱣ ᱪᱟᱵᱟᱣ ᱠᱟᱱᱟ ᱡᱮ ᱪᱮᱫ ᱮ ᱨᱚᱲᱟ ᱟᱨ ᱵᱟᱭ ᱨᱚᱲᱟ᱾ ᱤᱧ ᱥᱚᱸᱜᱮᱢ ᱴᱟᱠᱨᱟᱜ ᱠᱟᱱᱟ, ᱤᱧ ᱥᱚᱸᱜᱮ ᱴᱟᱠᱨᱟᱣ ᱢᱮᱥᱮ ᱭᱟ᱾ ᱟᱢ ᱮᱴᱟᱜ ᱤᱭᱩᱴᱩᱵᱟᱨ ᱟᱫᱚ ᱪᱮᱫᱟᱜ ᱠᱟᱛᱷᱟᱢ ᱨᱟᱠᱟᱵ ᱮᱫᱟ? ᱟᱢ ᱫᱚᱢ ᱚᱠᱚᱭ ᱠᱟᱱᱟ? ᱟᱨᱮ ᱵᱷᱟᱭ, ᱞᱮᱵᱟᱨ ᱠᱟᱹᱱᱟᱹᱧ᱾ ᱛᱚ ᱜᱟᱛᱮ ᱠᱚ, ᱠᱟᱛᱷᱟ ᱯᱮ ᱟᱸᱡᱚᱢ ᱠᱮᱫᱟ ᱡᱮ ᱵᱚᱞᱮ ᱟᱡ ᱛᱮ ᱥᱤᱠᱟᱹᱨ ᱮᱱᱟ, ᱟᱡ ᱛᱮᱭ ᱞᱟᱹᱭ ᱛᱩᱫ ᱮᱱᱟ, ᱩᱱᱤᱧ ᱢᱚᱡᱽᱵᱩᱨ ᱠᱮᱫᱮᱭᱟ ᱞᱟᱹᱭ ᱞᱟᱹᱜᱤᱫ ᱛᱮ ᱡᱮ ᱵᱚᱞᱮ ᱤᱧ ᱫᱚᱧ ᱞᱮᱵᱟᱨ ᱠᱟᱱᱟ᱾ ᱛᱚ ᱟᱢᱮᱢ ᱵᱩᱡᱷᱟᱹᱣ ᱠᱮᱫᱟ ᱛᱚ ᱡᱮ ᱵᱷᱩᱥ ᱜᱩᱰᱩᱣᱟᱜ ᱛᱤᱱᱟᱹᱜ ᱫᱚᱢ ᱢᱮᱱᱟᱜᱼᱟ ᱥᱮ ᱵᱷᱩᱥ ᱜᱩᱰᱩᱣᱟᱜ ᱦᱮᱥᱤᱭᱟᱹᱛ ᱪᱮᱫ ᱠᱟᱱᱟ? ᱟᱢᱮᱢ ᱵᱩᱡᱷᱟᱹᱣ ᱠᱮᱫᱟ ᱛᱚ ᱚᱠᱟ ᱞᱮᱠᱟ ᱟᱢᱤᱧ ᱢᱚᱡᱽᱵᱩᱨ ᱠᱮᱫ ᱢᱮᱭᱟ, ᱚᱠᱟ ᱞᱮᱠᱟ ᱟᱢᱤᱧ ᱞᱟᱹᱭ ᱛᱩᱫ ᱦᱚᱪᱚ ᱠᱮᱫ ᱢᱮᱭᱟ, ᱟᱢᱮᱢ ᱧᱮᱞ ᱠᱮᱫᱟ ᱛᱚ? ᱡᱮ ᱯᱟᱹᱦᱤᱞ ᱨᱮ ᱩᱱᱤ ᱟᱭᱟᱜ ᱨᱩᱢ ᱮ ᱩᱫᱩᱜ ᱟᱹᱫᱤᱧᱟ, ᱫᱤᱛᱤᱭᱚ ᱟᱭᱟᱜ ᱡᱟᱦᱟᱸ ᱪᱮᱫ ᱠᱟᱹᱢᱤ ᱠᱟᱱᱟ ᱚᱱᱟ ᱦᱚᱸᱭ ᱞᱟᱹᱭ ᱛᱩᱫ ᱮᱱᱟ ᱡᱮ ᱵᱚᱞᱮ ᱟᱡ ᱫᱚ ᱞᱮᱵᱟᱨ ᱠᱟᱱᱟ ᱢᱤᱫᱴᱮᱱ᱾ ᱞᱮᱵᱟᱨ ᱫᱚ ᱡᱟᱦᱟᱱᱟᱜ ᱵᱟᱹᱲᱛᱤ ᱵᱟᱹᱧ ᱢᱮᱛᱟ ᱠᱚ ᱠᱟᱱᱟ, ᱠᱟᱨᱚᱱ ᱪᱮᱫᱟᱜ ᱥᱮ ᱞᱮᱵᱟᱨ ᱜᱮ ᱤᱧᱟᱹᱜ ᱦᱚᱸᱠᱚ ᱠᱟᱹᱢᱤ ᱵᱟᱲᱟᱭᱟ, ᱚᱱᱟᱛᱮ ᱩᱱᱠᱩ ᱤᱡᱽᱡᱚᱛ ᱤᱧ ᱮᱢᱟ ᱠᱚ ᱠᱟᱱᱟ, ᱵᱚᱞᱮ ᱤᱧ ᱨᱮᱥᱯᱮᱠᱴ ᱤᱧ ᱮᱢᱟ ᱠᱚ ᱠᱟᱱᱟ᱾ ᱛᱚ ᱟᱢᱤᱧ ᱢᱮᱛᱟᱢ ᱠᱟᱱᱟ ᱰᱩᱯᱞᱤᱠᱮᱴ ᱥᱟᱱᱛᱟᱞ, ᱡᱮ ᱵᱚᱞᱮ ᱟᱢ ᱡᱮᱢ ᱞᱮᱵᱟᱨ ᱠᱟᱱᱟ ᱟᱨ ᱥᱳᱥᱟᱞ ᱢᱤᱰᱤᱭᱟ ᱨᱮ ᱦᱮᱡ ᱠᱟᱛᱮ ᱟᱢᱮᱢ ᱵᱷᱩᱜ ᱵᱟᱲᱟᱭᱮᱫ ᱠᱟᱱᱟ, ᱤᱧᱟᱹᱜ ᱱᱩᱱᱟᱹᱜ ᱢᱮᱱᱟᱜ ᱛᱤᱧᱟ, ᱱᱩᱱᱟᱹᱜ ᱢᱮᱱᱟᱜ ᱛᱤᱧᱟ, ᱦᱩᱱᱟᱹᱜ ᱢᱮᱱᱟᱜ ᱛᱤᱧᱟ, ᱢᱟ ᱦᱤᱡᱩᱜ ᱢᱮ, ᱤᱧ ᱥᱚᱸᱜᱮ ᱪᱮᱞᱮᱧᱡᱚᱜ ᱢᱮ᱾ ᱛᱚ ᱟᱢ ᱠᱷᱚᱡ ᱞᱟᱹᱴᱩ ᱞᱮᱞᱦᱟ ᱫᱚ ᱫᱩᱱᱤᱭᱟᱹ ᱨᱮᱜᱮ ᱯᱟᱥᱮᱡ ᱵᱟᱹᱱᱩᱜ ᱠᱚᱣᱟ ᱭᱟ᱾ ᱠᱟᱛᱷᱟᱢ ᱵᱩᱡᱷᱟᱹᱣ ᱫᱟ? ᱵᱟᱠᱚ ᱢᱮᱱ ᱠᱟᱜᱼᱟ, ᱚᱠᱚᱭᱟᱜ ᱢᱮᱱᱟᱜᱼᱟ ᱥᱮ ᱵᱟᱝ, ᱩᱱᱠᱩ ᱫᱚ ᱵᱟᱠᱚ ᱨᱚᱲ ᱵᱟᱲᱟᱭᱟ, ᱟᱨ ᱚᱠᱚᱭᱟᱜ ᱵᱟᱹᱱᱩᱜᱼᱟ, ᱩᱱᱠᱩ ᱫᱚ ᱤᱪᱟᱹᱜ ᱦᱟᱹᱠᱩ ᱞᱮᱠᱟ ᱠᱚ ᱫᱚᱱ ᱵᱟᱲᱟᱭᱟ᱾ ᱚᱠᱚᱭᱟᱜ ᱚᱲᱟᱜ ᱨᱮ ᱪᱮᱫ ᱦᱚᱸ ᱵᱟᱹᱱᱩᱜᱼᱟ, ᱪᱩᱴᱤᱭᱟᱹ ᱠᱚ ᱧᱤᱨ ᱵᱟᱲᱟᱭ ᱠᱟᱱᱟ, ᱩᱱᱠᱩ ᱦᱚᱲ ᱫᱚ ᱤᱪᱟᱹᱜ ᱦᱟᱹᱠᱩ ᱞᱮᱠᱟ ᱠᱚ ᱫᱚᱱ ᱵᱟᱲᱟᱭᱟ᱾ ᱡᱮᱢᱚᱱ ᱠᱤ ᱟᱢ ᱫᱚ ᱤᱪᱟᱹᱜ ᱦᱟᱹᱠᱩ ᱞᱮᱠᱟ ᱪᱮᱛᱟᱱ ᱨᱮᱢ ᱫᱚᱱ ᱵᱟᱲᱟ ᱮᱲ ᱡᱚᱝᱟᱜ ᱠᱟᱱᱟ, ᱠᱤᱱᱛᱩ ᱵᱷᱤᱛᱨᱤ ᱫᱚ ᱠᱷᱚᱠᱞᱟ ᱪᱟᱵᱟ ᱜᱮᱭᱟ, ᱪᱮᱫ ᱦᱚᱸ ᱵᱟᱹᱱᱩᱜᱼᱟ᱾ ᱟᱢ ᱢᱟ ᱯᱨᱚᱛᱤᱫᱤᱱᱮᱢ ᱠᱟᱹᱢᱤᱭᱮᱫᱟ, ᱯᱨᱚᱛᱤᱫᱤᱱ ᱟᱢᱟᱜ ᱚᱲᱟᱜ ᱨᱮᱱ ᱠᱚ ᱡᱚᱢᱮᱫ ᱠᱟᱱ ᱛᱟᱢ ᱜᱮᱭᱟ᱾ ᱟᱢ ᱢᱟ ᱟᱢ ᱠᱟᱹᱢᱤᱭᱮᱫᱟ, ᱢᱤᱫ ᱫᱤᱱ ᱨᱮᱱᱟᱜ ᱠᱟᱹᱢᱤ ᱯᱚᱭᱥᱟ, ᱚᱱᱟ ᱠᱟᱹᱢᱤ ᱯᱚᱭᱥᱟ ᱜᱮ ᱚᱲᱟᱜ ᱮᱢ ᱠᱩᱞ ᱮᱫᱟ, ᱚᱱᱟ ᱯᱚᱭᱥᱟ ᱠᱚ ᱡᱚᱢᱮᱫ ᱛᱟᱢᱟ᱾ ᱪᱮᱫ ᱛᱟᱦᱮᱱ ᱠᱟᱱ ᱛᱟᱢᱟ? ᱛᱤᱱᱟᱹᱜ ᱯᱨᱚᱯᱟᱨᱴᱤ ᱢᱮᱱᱟᱜ ᱛᱟᱢᱟ, ᱩᱫᱩᱜ ᱟᱹᱧ ᱢᱮᱥᱮ, ᱥᱳᱥᱟᱞ ᱢᱤᱰᱤᱭᱟ ᱨᱮ ᱫᱚᱢ ᱢᱮᱱᱟᱜ ᱛᱟᱢ ᱠᱷᱟᱡ᱾ ᱟᱨ ᱤᱧᱟᱹᱜ ᱵᱮᱠᱜᱨᱟᱣᱩᱱᱰ ᱪᱮᱠ ᱢᱮ, ᱤᱧ ᱫᱚ ᱵᱟᱹᱧ ᱩᱫᱩᱜ ᱟᱢᱟ, ᱤᱧ ᱤᱱᱟᱹᱜ ᱞᱮᱞᱦᱟ ᱫᱚ ᱵᱟᱝ ᱠᱟᱹᱱᱟᱹᱧ, ᱴᱷᱤᱠ ᱜᱮᱭᱟ? ᱟᱨ ᱤᱧᱟᱹᱜ ᱵᱮᱠᱜᱨᱟᱣᱩᱱᱰ ᱪᱮᱠ ᱢᱮ, ᱚᱸᱰᱮ ᱜᱮᱢ ᱜᱟᱹᱲ ᱢᱟᱨᱟᱣ ᱮᱲᱚᱜᱼᱟ᱾ ᱠᱟᱛᱷᱟᱢ ᱵᱩᱡᱷᱟᱹᱣ ᱫᱟ? ᱟᱢ ᱞᱮᱠᱟ ᱫᱚ ᱞᱮᱞᱦᱟ ᱫᱚᱧ ᱵᱟᱝ ᱠᱟᱹᱱᱟᱹᱧ, ᱩᱫᱩᱜ ᱵᱟᱲᱟᱭᱟ, ᱦᱩᱱᱟᱹᱜ ᱢᱮᱱᱟᱜ ᱛᱤᱧᱟ, ᱱᱩᱱᱟᱹᱜ ᱢᱮᱱᱟᱜ ᱛᱤᱧᱟ᱾ ᱤᱧᱟᱹᱜ ᱫᱚ, ᱤᱧᱟᱹᱜ ᱡᱟᱦᱟᱸ ᱥᱚᱢᱯᱚᱛᱤ ᱢᱮᱱᱟᱜᱼᱟ, ᱟᱯᱱᱟᱨ ᱡᱟᱭᱜᱟ ᱨᱮ ᱢᱮᱱᱟᱜᱼᱟ, ᱥᱩᱨᱚᱠᱠᱷᱟ ᱨᱮ ᱢᱮᱱᱟᱜᱼᱟ, ᱥᱮᱯᱷ ᱨᱮ ᱢᱮᱱᱟᱜᱼᱟ᱾ ᱤᱧ ᱫᱚ ᱚᱱᱟ ᱨᱮᱱᱟᱜ ᱠᱟᱛᱷᱟ ᱫᱚ ᱨᱟᱠᱟᱵ ᱫᱚ ᱵᱟᱹᱧ ᱨᱟᱠᱟᱵᱟ᱾ ᱠᱟᱨᱚᱱ ᱪᱮᱫᱟᱜ ᱥᱮ ᱤᱧ ᱚᱱᱟ ᱥᱚᱸᱜᱮ ᱥᱚᱢᱯᱚᱨᱠᱚ ᱵᱟᱹᱱᱩᱜ ᱛᱤᱧᱟ ᱱᱤᱛᱚᱝ ᱥᱳᱥᱟᱞ ᱢᱤᱰᱤᱭᱟ ᱨᱮ, ᱨᱤᱭᱮᱞ ᱞᱟᱭᱤᱯᱷ ᱨᱮ᱾ ᱨᱤᱭᱮᱞ ᱞᱟᱭᱤᱯᱷ ᱨᱮᱱᱟᱜ ᱠᱟᱛᱷᱟ ᱤᱧ ᱫᱚ ᱨᱤᱭᱮᱞ ᱞᱟᱭᱤᱯᱷ ᱨᱮ ᱪᱮᱫᱟᱜ ᱤᱧ ᱤᱫᱤᱭᱟ? ᱟᱢ ᱞᱮᱠᱟ ᱞᱮᱞᱦᱟ ᱛᱚᱧ ᱵᱟᱝ ᱠᱟᱱᱟ ᱤᱧ ᱫᱚ᱾ ᱚᱱᱟᱛᱤᱧ ᱢᱮᱱᱟ ᱡᱮ ᱵᱚᱞᱮ ᱟᱢ ᱫᱚ ᱫᱩᱱᱤᱭᱟᱹ ᱨᱮᱱ ᱡᱚᱛᱚ ᱠᱷᱚᱡ ᱞᱟᱹᱴᱩ ᱞᱮᱞᱦᱟ ᱠᱟᱱᱟᱢ᱾ ᱪᱮᱫ ᱜᱮ ᱵᱟᱢ ᱵᱩᱡᱷᱟᱹᱣ ᱠᱟᱜᱼᱟ, ᱟᱸᱫᱷᱟ ᱯᱟᱹᱛᱷᱟᱹᱣᱲᱤᱢ ᱵᱷᱩᱜ ᱜᱤᱰᱤ ᱠᱟᱜᱼᱟ ᱞᱟᱹᱝᱴᱤ ᱥᱮᱛᱟ ᱞᱮᱠᱟ᱾ ᱟᱵᱮ, ᱢᱤᱫᱴᱮᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱢ ᱱᱩᱱᱟᱹᱜ ᱜᱟᱱ ᱠᱚᱢᱮᱱᱴ ᱵᱚᱠᱥ ᱨᱮᱠᱚ ᱢᱟᱨᱟᱣ ᱦᱚᱴᱚ ᱠᱟᱢ ᱠᱟᱱᱟ, ᱮᱱᱛᱮ ᱨᱮᱦᱚᱸ ᱟᱢ ᱟᱠᱟᱞ ᱴᱷᱤᱠᱟᱹᱱᱟ ᱨᱮ ᱵᱟᱝ ᱦᱤᱡᱩᱜ ᱠᱟᱱ ᱛᱟᱢᱟ᱾ ᱟᱢ ᱫᱚ ᱚᱠᱟ ᱞᱮᱠᱟᱱ ᱡᱟᱹᱛ ᱠᱟᱱᱟᱢ ᱭᱟ? ᱤᱧ ᱢᱟ ᱥᱟᱹᱨᱤ ᱜᱮ ᱜᱩᱱᱟᱹᱱ ᱛᱮ ᱵᱟᱹᱧ ᱧᱟᱢ ᱫᱟᱲᱮᱭᱟᱜᱼᱟ ᱡᱮ ᱵᱚᱞᱮ ᱟᱯᱮ ᱠᱷᱨᱤᱥᱴᱟᱱ ᱤᱥᱟᱹᱭ ᱫᱷᱚᱨᱚᱢ ᱨᱮᱱ ᱦᱚᱲ ᱫᱚ ᱱᱚᱝᱠᱟ ᱜᱮ ᱥᱮ ᱪᱮᱫ ᱭᱟ? ᱨᱚᱲ ᱠᱚ ᱦᱮᱣᱟ ᱮᱲ ᱜᱮᱭᱟ, ᱨᱚᱲ ᱟᱸᱡᱚᱢ ᱠᱚ ᱦᱮᱣᱟ ᱮᱲ ᱜᱮᱭᱟ, ᱨᱚᱲ ᱨᱚᱲ ᱛᱮ ᱞᱚᱲᱟ ᱠᱚ ᱡᱟᱹᱨᱣᱟᱹ ᱪᱟᱵᱟ ᱮᱲ ᱠᱟᱜ ᱢᱮᱭᱟ ᱟᱢ ᱫᱚ᱾ ᱡᱟ ᱵᱩᱡᱷᱟᱹᱜ ᱠᱟᱱᱟ ᱱᱚᱰᱮ, ᱟᱢ ᱡᱟᱦᱟᱸ ᱛᱤᱱᱟᱹᱜ ᱜᱮ ᱨᱚᱲ ᱢᱮ, ᱠᱚᱢ ᱯᱟᱲᱟᱜᱼᱟ᱾ ᱥᱮ ᱟᱯᱮ ᱤᱥᱟᱹᱭ ᱫᱷᱚᱨᱚᱢ ᱨᱮᱱ ᱦᱚᱲ ᱜᱮ ᱱᱚᱝᱠᱟ ᱯᱮ ᱥᱟᱦᱟᱣᱟ, ᱞᱟᱣᱲᱟ ᱡᱟᱦᱟᱸᱴᱟᱜ ᱜᱮᱠᱚ ᱢᱮᱛᱟᱜ ᱯᱮ, ᱚᱱᱟ ᱜᱮᱯᱮ ᱥᱟᱦᱟᱣᱟ, ᱡᱟᱦᱟᱸ ᱞᱮᱠᱟᱧ ᱵᱩᱡᱷᱟᱹᱣ ᱮᱫᱟ᱾ ᱛᱚ ᱛᱷᱚᱲᱟ ᱜᱟᱱ ᱦᱚᱸ ᱞᱟᱡᱟᱣ ᱵᱟᱢ ᱟᱹᱭᱠᱟᱹᱣ ᱫᱟ ᱭᱟ, ᱥᱮ ᱪᱮᱫ ᱞᱮᱠᱟ? ᱥᱮ ᱤᱧ ᱫᱚ ᱵᱟᱹᱧ ᱞᱟᱡᱟᱜᱼᱟ᱾ ᱟᱹᱰᱤ ᱠᱟᱡᱟᱠ ᱤᱧ ᱯᱮᱞᱟᱣ ᱢᱮᱭᱟ ᱠᱤᱱᱛᱩ᱾ ᱯᱮᱞᱟᱣᱤᱧ ᱢᱮ, ᱪᱮᱫ ᱫᱤᱠᱠᱟᱛ ᱠᱟᱱᱟ? ᱠᱤ ᱢᱤᱫᱴᱮᱱ ᱞᱮᱵᱟᱨ ᱠᱷᱚᱡ ᱚᱠᱟᱴᱟᱜ ᱵᱮᱠᱜᱨᱟᱣᱩᱱᱰ ᱫᱷᱟᱹᱵᱤᱡ ᱨᱟᱠᱟᱵ ᱠᱟᱱᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫᱟ ᱡᱮ ᱵᱚᱞᱮ ᱩᱱᱤ ᱢᱮᱱᱫᱟ ᱩᱱᱤ ᱨᱟᱠᱟᱵᱚᱜ ᱞᱟᱹᱜᱤᱫ ᱛᱮ ᱯᱮᱞᱟᱣ ᱦᱚᱸᱭ ᱥᱟᱦᱟᱣ ᱜᱮᱭᱟ᱾ ᱩᱱᱤ ᱢᱮᱱᱫᱟ ᱯᱮᱞᱟᱣᱤᱧ ᱢᱮ, ᱚᱠᱟᱴᱟᱜ ᱠᱷᱚᱡ ᱚᱠᱟᱴᱟᱜ ᱵᱮᱠᱜᱨᱟᱣᱩᱱᱰ ᱫᱷᱟᱹᱨᱤᱡ ᱤᱧ ᱨᱟᱠᱟᱵ ᱟᱠᱟᱱᱟ᱾ ᱛᱟᱦᱞᱮ ᱴᱷᱤᱠ ᱟᱢ ᱫᱚ ᱩᱱᱠᱩ ᱥᱟᱦᱮᱵᱟᱜ ᱯᱮᱞᱟᱣ ᱯᱮᱞᱟᱣ ᱛᱮᱜᱮ, ᱯᱮᱞᱟᱣ ᱡᱚᱢ ᱡᱚᱢ ᱛᱮᱜᱮ ᱯᱟᱥᱮᱡ ᱠᱳᱱᱳ ᱯᱟᱥᱮᱡ ᱩᱱᱠᱩ ᱪᱟ ᱤᱫᱤ ᱠᱚᱠᱚ ᱵᱮᱱᱟᱣ ᱟᱠᱟᱫ ᱢᱮᱭᱟ, ᱚᱱᱟᱜᱮᱢ ᱞᱟᱹᱭ ᱵᱟᱲᱟᱭᱮᱫᱟ ᱥᱳᱥᱟᱞ ᱢᱤᱰᱤᱭᱟ ᱨᱮ, ᱤᱧᱟᱹᱜ ᱵᱮᱝᱠ ᱵᱮᱞᱮᱱᱥ, ᱯᱨᱚᱯᱟᱨᱴᱤ, ᱚᱱᱟᱜᱮᱢ ᱞᱟᱹᱭ ᱵᱟᱲᱟᱭᱮᱫᱟ᱾ ᱪᱟᱦᱟᱵ ᱪᱚᱫᱟ ᱵᱮᱲᱚ, ᱟᱢᱟᱜ ᱪᱮᱫ ᱢᱮᱱᱟᱜᱼᱟ, ᱟᱢ ᱫᱮᱠᱷᱟᱣ ᱢᱮᱥᱮ ᱭᱟ᱾ ᱟᱢ ᱫᱮᱠᱷᱟᱣ ᱢᱟ ᱵᱟᱢ ᱫᱮᱠᱷᱟᱣ ᱫᱟ ᱛᱚ, ᱠᱷᱟᱹᱞᱤ ᱞᱚᱲᱟᱢ ᱵᱷᱩᱜ ᱵᱟᱲᱟᱭᱮᱫᱟ᱾ ᱵᱷᱩᱜ ᱠᱟᱛᱮ ᱪᱮᱫ ᱦᱩᱭᱩᱜᱼᱟ? ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱩᱱᱤᱭᱟᱜ ᱯᱨᱚᱢᱳᱥᱚᱱ ᱵᱟᱠᱷᱨᱟ ᱛᱮ ᱡᱮ ᱞᱮᱵᱟᱨ ᱠᱚ ᱡᱮ ᱪᱟ ᱤᱫᱤ ᱠᱚ ᱵᱮᱱᱟᱣ ᱠᱮᱫᱮᱭᱟ, ᱡᱮ ᱩᱱᱠᱩ ᱥᱟᱦᱮᱵ ᱪᱟ ᱤᱫᱤ ᱵᱟᱲᱟ ᱠᱚ ᱦᱩᱭᱩᱜᱼᱟ, ᱚᱱᱟ ᱠᱚ ᱵᱮᱱᱟᱣ ᱠᱟᱫᱮᱭᱟ᱾ ᱟᱨ ᱧᱤᱫᱟᱹ ᱧᱤᱫᱟᱹᱭ ᱯᱮᱞᱟᱣ ᱦᱚᱪᱚ ᱠᱚ ᱠᱟᱱᱟ ᱩᱱᱠᱩ ᱥᱟᱦᱮᱵ᱾ ᱛᱚ ᱚᱱᱟ ᱛᱮᱜᱮ ᱫᱚ ᱵᱮᱠᱜᱨᱟᱣᱩᱱᱰ ᱵᱮᱱᱟᱣ ᱮᱱ ᱛᱟᱭᱟ, ᱞᱟᱛᱟᱨ ᱠᱷᱚᱱ ᱤᱱᱟᱹᱜ ᱪᱮᱛᱟᱱᱮ ᱨᱟᱠᱟᱵ ᱮᱱᱟ᱾ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱯᱟᱥᱮᱡ, ᱤᱧᱟᱹᱜ ᱡᱚᱛᱚ ᱴᱩᱠᱩ ᱟᱢᱫᱟᱡᱽ ᱩᱱᱤᱭᱟᱜ ᱠᱟᱛᱷᱟ ᱵᱟᱛᱨᱟ ᱦᱤᱥᱟᱹᱵ ᱛᱤᱧ ᱟᱸᱡᱚᱢᱮᱫ ᱠᱟᱱᱟ᱾ ᱤᱧᱟᱹᱜ ᱢᱟᱱᱮ ᱞᱮᱵᱟᱨᱟᱜ ᱰᱨᱮᱥ ᱟᱨ ᱞᱮᱵᱟᱨᱟᱜ ᱴᱩᱯᱨᱤ ᱦᱚᱨᱚᱜ ᱫᱚ ᱠᱳᱭ ᱜᱩᱱᱟ ᱵᱟᱝ ᱠᱟᱱᱟ᱾ ᱱᱤᱛᱚᱜ ᱤᱧᱟᱹᱜ ᱯᱚᱨᱤᱵᱚᱨᱛᱚᱱ ᱧᱮᱞᱛᱮ ᱱᱩᱭ ᱫᱤᱠᱠᱟᱛ ᱮ ᱵᱩᱡᱷᱟᱹᱣ ᱮᱫᱟ᱾ ᱱᱤᱛᱚᱜ ᱦᱚᱲᱢᱚ, ᱯᱷᱮᱥ, ᱪᱮᱦᱨᱟ᱾ ᱛᱚ ᱭᱟᱨ ᱜᱟᱛᱮ ᱠᱚ, ᱩᱱᱤ ᱪᱮᱫ ᱮ ᱢᱮᱱᱫᱟ? ᱵᱚᱞᱮ ᱱᱤᱭᱟᱹ ᱥᱚᱢᱚᱭ ᱨᱮ, ᱱᱤᱭᱟᱹ ᱚᱠᱛᱚ ᱨᱮ ᱩᱱᱤᱭᱟᱜ ᱡᱟᱦᱟᱸ ᱪᱮᱦᱨᱟ ᱯᱷᱮᱥ ᱢᱮᱱᱟᱜ ᱛᱟᱭᱟ, ᱟᱹᱰᱤ ᱱᱟᱯᱟᱭ ᱢᱮᱱᱟᱜ ᱛᱟᱭᱟ ᱱᱤᱭᱟᱹ ᱚᱠᱛᱚ ᱨᱮ᱾ ᱩᱱᱤᱭᱟᱜ ᱠᱟᱛᱷᱟ ᱫᱚ ᱱᱚᱣᱟ ᱠᱟᱱᱟ᱾ ᱛᱚ ᱟᱵᱚ ᱛᱮᱦᱮᱧ ᱵᱚᱱ ᱵᱟᱲᱟᱭᱟ ᱡᱮ ᱵᱚᱞᱮ ᱞᱮᱵᱟᱨ ᱡᱟᱵᱮ ᱛᱟᱦᱮᱸ ᱠᱟᱱᱟ, ᱩᱱ ᱡᱚᱠᱷᱚᱡ ᱨᱮ ᱩᱱᱤᱭᱟᱜ ᱯᱷᱤᱜᱟᱨ ᱥᱮ ᱪᱮᱦᱨᱟ, ᱩᱱᱤᱭᱟᱜ ᱯᱷᱮᱥ ᱱᱟᱯᱟᱭ ᱛᱟᱦᱮᱸ ᱠᱟᱱᱟ, ᱥᱮ ᱱᱮᱛᱚᱝ ᱢᱮᱱᱟᱭᱟ, ᱱᱮᱛᱚᱝ ᱱᱟᱯᱟᱭ ᱢᱮᱱᱟᱭᱟ? ᱛᱮᱦᱮᱧ ᱱᱚᱣᱟ ᱜᱮᱵᱚᱱ ᱧᱮᱞᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱱᱟᱠᱷᱟ ᱨᱮ, ᱡᱮ ᱵᱚᱞᱮ ᱱᱚᱣᱟ ᱫᱚ 2 ᱵᱚᱪᱷᱚᱨ ᱞᱟᱦᱟ ᱨᱮᱱᱟᱜ ᱪᱤᱛᱟᱹᱨ ᱠᱟᱱ ᱛᱟᱭᱟ᱾ ᱛᱤᱱᱟᱹᱜ ᱦᱟᱴᱴᱟ ᱠᱟᱴᱴᱟ ᱧᱮᱞᱚᱜᱚᱜ ᱠᱟᱱᱟ, ᱟᱯᱮ ᱯᱮ ᱧᱮᱞᱮ ᱠᱟᱱ ᱜᱮᱭᱟ, ᱩᱱᱤᱭᱟᱜ ᱞᱩᱴᱤ ᱯᱮ ᱧᱮᱞᱮᱫ ᱠᱟᱱ ᱜᱮᱭᱟ, ᱛᱤᱱᱟᱹᱜ ᱫᱟᱹᱨᱭᱟᱹ ᱥᱩᱠᱨᱤ ᱞᱮᱠᱟᱜᱮ᱾ ᱱᱟᱦᱟᱜ ᱱᱚᱣᱟ ᱪᱤᱛᱟᱹᱨ ᱧᱮᱞ ᱯᱮ, ᱟᱨ ᱱᱚᱣᱟ ᱨᱮᱱᱟᱜ ᱪᱤᱛᱟᱹᱨ ᱡᱮᱴᱟ ᱢᱮᱱᱟᱜᱼᱟ, ᱚᱱᱟ ᱦᱚᱸ ᱧᱮᱞ ᱯᱮ᱾ ᱱᱚᱣᱟ ᱨᱮᱱᱟᱜ ᱡᱮᱴᱟ ᱪᱤᱛᱟᱹᱨ ᱠᱟᱱᱟ, ᱚᱱᱟ ᱱᱚᱣᱟ ᱫᱚ ᱱᱟᱦᱟᱜ ᱦᱟᱞ ᱯᱷᱤᱞᱦᱟᱞ ᱨᱮᱱᱟᱜ ᱠᱟᱱᱟ, ᱟᱨ ᱦᱟᱱᱟ ᱨᱮᱱᱟᱜ ᱡᱮᱴᱟ ᱪᱤᱛᱟᱹᱨ ᱠᱟᱱᱟ, ᱚᱱᱟ ᱫᱚ 2 ᱥᱟᱞ ᱞᱟᱦᱟ ᱨᱮᱱᱟᱜ ᱪᱤᱛᱟᱹᱨ ᱠᱟᱱ ᱛᱟᱭᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱡᱮ ᱩᱱᱤᱭᱟᱜ ᱞᱩᱴᱤ ᱦᱚᱸ ᱚᱠᱟ ᱞᱮᱠᱟ ᱵᱮᱫ ᱵᱮᱫᱮ ᱚᱱᱠᱟ ᱛᱩᱫ ᱠᱟᱱ ᱛᱟᱭᱟ, ᱧᱮᱞ ᱫᱟᱯᱮ ᱛᱚ? ᱛᱚ ᱩᱱᱤ ᱫᱚ ᱥᱮᱢ ᱥᱩᱠᱨᱤᱭᱟᱜ ᱞᱩᱴᱤ ᱞᱮᱠᱟᱜᱮ ᱢᱤᱞᱟᱹᱜ ᱠᱟᱱ ᱛᱟᱭᱟ᱾ ᱛᱚ ᱡᱟᱵ ᱞᱮᱵᱷᱟᱨ ᱮ ᱠᱷᱟᱴᱟᱜ ᱠᱟᱱ ᱛᱟᱦᱮᱱᱟ, ᱞᱮᱵᱷᱟᱨ ᱠᱷᱟᱴᱟᱜ ᱥᱚᱢᱚᱭ ᱨᱮ ᱩᱱᱤ ᱥᱩᱠᱨᱤ ᱵᱟᱹᱫᱷᱤᱭᱟᱹ ᱞᱮᱠᱟᱭ ᱛᱟᱦᱮᱸ ᱠᱟᱱᱟ, ᱩᱱᱤᱭᱟᱜ ᱞᱩᱴᱤ ᱧᱮᱞ ᱠᱟᱛᱮ ᱜᱮ ᱵᱩᱡᱷᱟᱹᱜ ᱠᱟᱱᱟ᱾ ᱟᱫᱚ ᱱᱤᱛᱚᱝ ᱡᱟᱵ ᱠᱤ ᱪᱟ ᱠᱤᱴᱞᱤ ᱥᱟᱵ ᱠᱚ ᱢᱮᱛᱟᱣ ᱠᱟᱫᱮᱭᱟ ᱥᱮ ᱯᱨᱚᱢᱳᱥᱚᱱ ᱠᱚ ᱮᱢᱟᱣ ᱠᱟᱫᱮᱭᱟ, ᱪᱟ ᱠᱤᱴᱞᱤ ᱥᱟᱵ, ᱱᱟᱭᱤᱴ ᱨᱮ ᱩᱱᱠᱩ ᱥᱟᱦᱮᱵ ᱠᱚ ᱢᱮᱱᱟᱜ ᱠᱚᱣᱟ, ᱩᱱᱠᱩ ᱠᱤᱪᱷᱩᱭ ᱟᱱᱚᱱᱫᱚ ᱦᱚᱪᱚᱭᱮᱫ ᱠᱚᱣᱟ, ᱟᱱᱚᱱᱫᱚ ᱵᱟᱲᱟ ᱦᱚᱪᱚ ᱠᱟᱛᱮ ᱪᱟ ᱠᱤᱴᱞᱤ ᱠᱚᱭ ᱥᱟᱵ ᱞᱟᱹᱜᱤᱫ ᱯᱨᱚᱢᱳᱥᱚᱱ ᱠᱚ ᱮᱢᱟᱣ ᱠᱟᱫᱮᱭᱟ᱾ ᱞᱟᱣᱲᱟ ᱛᱤᱱᱟᱹᱜ ᱟᱨ ᱧᱤᱫᱟᱹᱭ ᱵᱮᱸᱜᱮᱫᱟ? ᱧᱤᱫᱟᱹ ᱵᱮᱸᱜᱮᱫ ᱵᱮᱸᱜᱮᱫ ᱛᱮ ᱞᱟᱣᱲᱟ ᱠᱷᱟᱰᱭᱟ ᱞᱟᱣᱲᱟ ᱮᱲ ᱠᱟᱱᱟ, ᱡᱟᱢᱵᱤ ᱠᱚ ᱧᱮᱞ ᱢᱮ ᱪᱟᱯᱲᱟ ᱮᱲ ᱠᱟᱱ ᱛᱟᱭᱟ᱾ ᱧᱮᱞ ᱛᱟᱯᱮ ᱱᱚᱣᱟ ᱨᱮ ᱦᱟᱞ ᱯᱷᱤᱞᱦᱟᱞ ᱨᱮᱱᱟᱜ ᱯᱷᱳᱴᱳ ᱠᱟᱱ ᱛᱟᱭᱟ ᱱᱚᱣᱟ ᱫᱚ᱾ ᱛᱚ ᱚᱠᱟᱴᱟᱜ ᱠᱚ ᱢᱮᱛᱟᱜᱼᱟ ᱯᱚᱨᱤᱵᱚᱨᱛᱚᱱ, ᱵᱩᱡᱷᱟᱹᱣ ᱯᱮ᱾ ᱡᱟᱵ ᱞᱮᱵᱷᱟᱨ ᱮ ᱛᱟᱦᱮᱸ ᱠᱟᱱᱟ ᱩᱱ ᱡᱚᱠᱷᱚᱡ ᱱᱟᱯᱟᱭ ᱮ ᱛᱟᱦᱮᱸ ᱠᱟᱱᱟ, ᱥᱮ ᱱᱤᱛᱚᱝ ᱦᱟᱞ ᱯᱷᱤᱞᱦᱟᱞ ᱨᱮ ᱱᱤᱛᱚᱝ ᱚᱱᱟ ᱡᱟᱢᱵᱤ ᱠᱚ ᱡᱟᱞᱟᱫ ᱪᱟᱵᱟᱭᱮᱱ ᱛᱟᱭᱟ, ᱱᱤᱛᱚᱝ ᱥᱟᱹᱦᱤ ᱯᱮ ᱧᱮᱞᱮ ᱠᱟᱱᱟ? ᱞᱩᱴᱤ ᱢᱟ ᱛᱷᱚᱲᱟ ᱠᱚᱢ ᱵᱮᱥᱤ ᱜᱮᱭᱟ, ᱞᱟᱦᱟ ᱛᱮᱱᱟᱜ ᱡᱟᱦᱟᱸ ᱞᱩᱴᱤ ᱛᱟᱦᱮᱸ ᱠᱟᱱᱟ 2 ᱵᱚᱪᱷᱚᱨ ᱞᱟᱦᱟ ᱨᱮᱱᱟᱜ ᱚᱱᱠᱟ ᱛᱟᱦᱮᱸ ᱠᱟᱱᱟ, ᱵᱮᱫ ᱵᱮᱫᱮ ᱛᱟᱦᱮᱸ ᱠᱟᱱᱟ, ᱥᱮᱢ ᱴᱩ ᱥᱮᱢ ᱥᱩᱠᱨᱤ ᱞᱮᱠᱟ ᱛᱟᱦᱮᱸ ᱠᱟᱱ ᱛᱟᱭᱟ᱾ ᱱᱤᱛᱚᱝ ᱛᱷᱚᱲᱟ ᱜᱟᱱ ᱠᱚᱢᱟᱣ ᱧᱚᱜ ᱠᱟᱱ ᱛᱟᱭᱟ, ᱟᱨ ᱪᱟᱹᱣᱦᱟᱹᱲᱤ ᱠᱚᱦᱚᱸ ᱡᱟᱞᱟᱫ ᱪᱟᱵᱟᱣ ᱠᱟᱱ ᱛᱟᱭᱟ, ᱠᱟᱨᱚᱱ ᱵᱮᱪᱟᱨᱟ ᱧᱤᱫᱟᱹ ᱧᱤᱫᱟᱹ ᱵᱮᱸᱜᱮᱫ ᱦᱩᱭᱩᱜ ᱠᱟᱱᱟ ᱛᱚ, ᱥᱟᱦᱮᱵ ᱠᱚᱴᱷᱮᱱ ᱧᱤᱫᱟᱹ ᱱᱟᱭᱤᱴ ᱨᱮ ᱪᱟᱞᱟᱜ ᱦᱩᱭᱩᱜ ᱠᱟᱱᱟ ᱛᱚ, ᱚᱱᱟ ᱠᱟᱨᱚᱱᱟᱜ ᱛᱮᱜᱮ ᱱᱩᱭ ᱫᱚ ᱪᱟᱹᱣᱦᱟᱹᱲᱤ ᱠᱚ ᱡᱟᱞᱟᱫ ᱠᱟᱱ ᱛᱟᱭᱟ, ᱞᱩᱴᱤ ᱠᱚ ᱛᱷᱚᱲᱟ ᱵᱟᱹᱭᱥᱟᱹᱣ ᱧᱚᱜ ᱠᱟᱱ ᱛᱟᱭᱟ, ᱞᱟᱛᱟᱨ ᱨᱮ ᱥᱩᱠᱨᱤ ᱯᱮ ᱧᱮᱞᱮ ᱠᱟᱱᱟ, ᱵᱤᱨ ᱥᱩᱠᱨᱤ᱾ ᱱᱟᱦᱟᱜ ᱩᱱᱤᱭᱟᱜ ᱞᱩᱴᱤ ᱧᱮᱞ ᱛᱟᱭ ᱯᱮ, ᱱᱟᱹᱛᱷᱩ, ᱟᱨ ᱱᱩᱭᱟᱜ ᱱᱟᱹᱛᱷᱩ ᱧᱮᱞ ᱛᱟᱭ ᱯᱮ, ᱢᱤᱞᱟᱹᱜ ᱠᱟᱱᱟ ᱥᱮ ᱵᱟᱝ? ᱮᱠᱫᱚᱢ ᱵᱟᱨᱟᱵᱟᱨ ᱢᱤᱞᱟᱹᱜ ᱠᱟᱱᱟ᱾ ᱟᱨ ᱟᱯᱮ ᱠᱚᱢᱮᱱᱴ ᱨᱮᱯᱮ ᱞᱟᱹᱭ ᱛᱟᱵᱚᱱᱟ ᱡᱮ ᱵᱚᱞᱮ ᱱᱩᱭ ᱫᱚ ᱚᱠᱟᱴᱟᱜ ᱨᱮ ᱵᱷᱟᱞᱤ ᱧᱮᱞᱚᱜ ᱠᱟᱱ ᱛᱟᱦᱮᱱᱟ, ᱚᱠᱟᱴᱟᱜ ᱯᱷᱮᱥ ᱨᱮ, ᱡᱮ ᱵᱚᱞᱮ 2 ᱵᱚᱪᱷᱚᱨ ᱞᱟᱦᱟ ᱨᱮᱱᱟᱜ ᱯᱷᱮᱥ ᱨᱮ ᱢᱚᱡᱽ ᱮ ᱧᱮᱞᱚᱜ ᱠᱟᱱ ᱛᱟᱦᱮᱱᱟ, ᱥᱮ ᱱᱤᱛᱚᱝ ᱦᱟᱞ ᱯᱷᱤᱞᱦᱟᱞ ᱨᱮ ᱱᱤᱛᱚᱝ ᱢᱚᱡᱽ ᱮ ᱧᱮᱞᱚᱜ ᱠᱟᱱᱟ? ᱠᱚᱢᱮᱱᱴ ᱨᱮ ᱚᱵᱚᱥᱥᱳᱭ ᱯᱮ ᱞᱟᱹᱭᱟ ᱜᱟᱛᱮ ᱠᱚ᱾ ᱟᱨ ᱮᱭᱥᱮ ᱯᱷᱮᱞᱟᱣ ᱯᱮ, ᱮᱭᱥᱮ ᱯᱷᱮᱞᱟᱣ ᱯᱮ, ᱵᱩᱡᱷᱟᱹᱣ ᱠᱟᱜ ᱞᱟᱹᱜᱤᱫ᱾ ᱥᱚᱨᱚᱢ ᱠᱟᱨᱱᱮ ᱣᱟᱞᱟ ᱟᱫᱢᱤ ᱫᱚᱧ ᱵᱟᱝ ᱠᱟᱱᱟ᱾ ᱟᱵᱮ, ᱤᱧ ᱢᱟᱧ ᱵᱟᱲᱟᱭ ᱜᱮᱭᱟ, ᱟᱢ ᱢᱟ ᱥᱚᱨᱚᱢ ᱠᱟᱨᱱᱮ ᱣᱟᱞᱟ ᱟᱫᱢᱤ ᱢᱟᱢ ᱵᱟᱝ ᱠᱟᱱ᱾ ᱟᱯᱮᱭᱟᱜ ᱯᱩᱨᱟᱹ ᱡᱮᱴᱟ ᱠᱷᱟᱱᱫᱟᱱ ᱢᱮᱱᱟᱜ ᱥᱮ ᱵᱟᱝ, ᱟᱯᱮᱭᱟᱜ ᱚᱱᱟ ᱠᱷᱟᱱᱫᱟᱱ ᱫᱚ ᱥᱚᱨᱚᱢ ᱜᱮ ᱵᱟᱹᱱᱩᱜ ᱛᱟᱠᱚᱣᱟ᱾ ᱠᱟᱨᱚᱱ ᱩᱱᱠᱩᱣᱟᱜ ᱢᱟᱭᱟᱢ ᱜᱮ ᱟᱢᱟᱜ ᱦᱚᱲᱢᱚ ᱨᱮ ᱞᱤᱸᱜᱤᱱ ᱠᱟᱱᱟ, ᱚᱱᱟ ᱠᱟᱨᱚᱱ ᱛᱮ ᱥᱚᱨᱚᱢ ᱵᱟᱹᱱᱩᱜ ᱛᱟᱢᱟ᱾ ᱡᱟᱵ ᱤᱝᱨᱮᱡᱟᱜ ᱠᱳᱱᱳ ᱞᱟᱡᱟᱣ ᱥᱚᱨᱚᱢ ᱵᱟᱹᱱᱩᱜᱼᱟ, ᱛᱚ ᱟᱢᱟᱜ ᱫᱚ ᱞᱟᱡᱟᱣ ᱥᱚᱨᱚᱢ ᱫᱚ ᱪᱤᱠᱟᱛᱮ ᱛᱟᱦᱮᱱᱟ ᱭᱟ ᱞᱮᱞᱦᱟ? ᱵᱮᱥ ᱠᱟᱛᱷᱟ ᱜᱮᱢ ᱢᱮᱱ ᱟᱠᱟᱫᱼᱟ ᱟᱢ ᱫᱚ, ᱠᱳᱱᱳ ᱥᱚᱨᱚᱢ ᱵᱟᱹᱱᱩᱜ ᱛᱟᱢᱟ, ᱟᱹᱰᱤ ᱱᱟᱯᱟᱭ ᱠᱟᱛᱷᱟ ᱜᱮᱢ ᱢᱮᱱ ᱟᱠᱟᱫᱼᱟ᱾ जो अंदर से जो होता है, बाहर से दिखता नहीं है, वही असली है। ᱟᱨ ᱯᱟᱦᱪᱟᱱ ᱨᱮᱢ ᱵᱟᱛ ᱮᱫ ᱠᱟᱱ ᱠᱷᱟᱡ ᱫᱚ, ᱛᱩᱞᱟᱹᱭ ᱞᱟᱹᱜᱤᱫ ᱢᱮᱱᱮᱫ ᱠᱟᱱ ᱠᱷᱟᱡ ᱫᱚ, ᱛᱩᱞᱟᱹᱭᱟᱞᱟᱝ᱾ ᱵᱚᱭᱦᱟ ᱠᱚ, ᱟᱸᱡᱚᱢ ᱠᱮᱫᱟ ᱯᱮ, ᱢᱟᱨᱮ ᱢᱟᱨᱮᱱᱟᱜ ᱵᱷᱤᱰᱤᱭᱳ ᱫᱮᱠᱷᱟᱣ ᱠᱟᱛᱮ ᱢᱟᱱᱮ ᱠᱤ ᱥᱟᱵᱤᱛ ᱦᱚᱪᱚᱭᱮᱫ ᱠᱟᱱᱟ ᱢᱮᱱᱛᱮ ᱠᱤ ᱱᱚᱝᱠᱟᱱ ᱜᱮᱭᱟ, ᱦᱟᱱᱠᱟᱱ ᱜᱮᱭᱟ, ᱞᱮᱵᱟᱨ᱾ ᱟᱨᱮ, ᱤᱧ ᱫᱚ ᱪᱮᱫ ᱤᱧ ᱥᱟᱵᱤᱛ ᱢᱮᱭᱟ ᱭᱟ, ᱡᱷᱩᱴᱟ ᱫᱚ? ᱟᱢ ᱱᱤᱡᱮ ᱛᱮ ᱟᱢᱟᱜ ᱠᱟᱛᱷᱟ ᱨᱮ ᱯᱟᱵᱽᱞᱤᱠ ᱠᱚ ᱵᱩᱡᱷᱟᱹᱣ ᱫᱟᱲᱮᱭᱟᱜ ᱠᱟᱱ ᱜᱮᱭᱟ, ᱡᱟᱦᱟᱸᱭ ᱠᱚ ᱧᱮᱞᱮᱫ ᱠᱟᱱᱟ ᱵᱷᱤᱰᱤᱭᱳ, ᱩᱱᱠᱩ ᱠᱚ ᱵᱩᱡᱷᱟᱹᱣ ᱠᱟᱱ ᱜᱮᱭᱟ ᱡᱮ ᱵᱚᱞᱮ ᱚᱠᱚᱭᱴᱟᱜ ᱡᱷᱩᱴᱟᱭ ᱥᱟᱵᱤᱛᱚᱜ ᱠᱟᱱᱟ᱾ ᱤᱧ ᱫᱚ ᱵᱟᱹᱧ ᱥᱟᱵᱤᱛᱮᱫ ᱢᱮᱭᱟ, ᱱᱟᱦᱟᱜ ᱟᱢ ᱛᱮᱜᱮ ᱟᱢᱮᱢ ᱥᱟᱵᱤᱛᱚᱜ ᱠᱟᱱᱟ᱾ ᱠᱟᱛᱷᱟᱢ ᱵᱩᱡᱷᱟᱹᱣ ᱫᱟ? ᱟᱢ ᱚᱠᱟᱨᱮᱢ ᱛᱟᱦᱮᱸ ᱠᱟᱱᱟ ᱟᱨ ᱚᱠᱟᱨᱮᱢ ᱧᱩᱨᱦᱩ ᱠᱟᱱᱟ, ᱢᱤᱫ ᱫᱚᱢ ᱜᱩᱱᱟᱹᱱᱚᱢ ᱭᱟ, ᱛᱷᱚᱲᱟ ᱜᱩᱱᱟᱹᱱᱚᱢ, ᱛᱷᱚᱲᱟ ᱜᱩᱱᱟᱹᱱᱚᱢ ᱡᱮ ᱚᱠᱟᱨᱮᱢ ᱧᱩᱨᱦᱩ ᱠᱟᱱᱟ ᱱᱤᱛᱚᱝ᱾ ᱞᱮᱵᱟᱨ ᱤᱧ ᱛᱟᱦᱮᱸ ᱠᱟᱱᱟ ᱭᱟᱨ, ᱱᱤᱛ ᱦᱚᱸ ᱟᱯᱮ ᱛᱚ ᱜᱟᱛᱮ ᱠᱚ, ᱟᱸᱡᱚᱢ ᱠᱮᱫᱟ ᱯᱮ ᱛᱚ, ᱟᱨ ᱯᱮ ᱧᱮᱞ ᱠᱮᱫᱮᱭᱟ ᱛᱚ ᱡᱮ ᱚᱠᱟ ᱞᱮᱠᱟ ᱟᱵᱚᱣᱟᱜ ᱠᱷᱚᱢᱚᱛᱟ ᱛᱮ, ᱟᱵᱚᱣᱟᱜ ᱫᱟᱲᱮ ᱛᱮ ᱩᱱᱤ ᱵᱚᱱ ᱚᱨ ᱟᱹᱜᱩ ᱠᱟᱫᱮᱭᱟ ᱨᱤᱭᱟᱞ ᱞᱟᱭᱤᱯᱷ ᱨᱮ᱾ ᱠᱟᱛᱷᱟ ᱯᱮ ᱵᱩᱡᱷᱟᱹᱣ ᱫᱟ? ᱟᱭᱟᱜ ᱱᱤᱡᱮᱨ ᱢᱚᱪᱟ ᱛᱮ ᱢᱮᱱᱮᱫ ᱠᱟᱱᱟ ᱱᱚᱰᱮ ᱡᱮ ᱵᱚᱞᱮ ᱤᱧ ᱫᱚ ᱞᱮᱵᱟᱨᱤᱧ ᱛᱟᱦᱮᱸ ᱠᱟᱱᱟ᱾ ᱟᱡ ᱟᱭᱟᱜ ᱦᱟᱹᱠᱤᱠᱟᱛ ᱞᱟᱹᱭ ᱮᱦᱚᱵ ᱱᱟ᱾ ᱟᱨ ᱵᱟᱝᱠᱷᱟᱱ ᱱᱤᱭᱟᱹ ᱞᱟᱦᱟᱨᱮ ᱞᱟᱹᱭ ᱵᱟᱲᱟ ᱟᱠᱟᱫ ᱯᱮᱭᱟ ᱥᱮ ᱞᱟᱹᱭ ᱵᱟᱲᱟ ᱟᱠᱟᱫ ᱵᱚᱱᱟ? ᱵᱟᱭ ᱞᱟᱹᱭ ᱵᱟᱲᱟ ᱟᱠᱟᱫ ᱵᱚᱱᱟ᱾ ᱛᱚ ᱛᱟᱦᱞᱮ ᱩᱱᱤᱧ ᱢᱚᱡᱽᱵᱩᱨ ᱠᱮᱫᱮᱭᱟ ᱡᱮ ᱵᱚᱞᱮ ᱚᱠᱟ ᱦᱟᱞᱟᱛ ᱨᱮ ᱛᱟᱦᱮᱸ ᱠᱟᱱᱟ, ᱚᱠᱟ ᱦᱟᱞᱟᱛ ᱨᱮ ᱢᱮᱱᱟᱭᱟ, ᱩᱱᱤᱧ ᱢᱚᱡᱽᱵᱩᱨ ᱠᱮᱫᱮᱭᱟ᱾ ᱛᱚᱵᱮ ᱟᱹᱱᱤᱡ ᱜᱮ ᱱᱟᱦᱟᱜ ᱱᱚᱣᱟ ᱫᱚᱭ ᱞᱟᱹᱭᱮᱫ ᱠᱟᱱᱟ, ᱤᱧ ᱫᱚᱧ ᱞᱮᱵᱟᱨ ᱠᱟᱱᱟ᱾ ᱠᱟᱛᱷᱟ ᱯᱮ ᱵᱩᱡᱷᱟᱹᱣ ᱫᱟ? ᱱᱚᱣᱟ ᱫᱚ ᱢᱚᱡᱽᱵᱩᱨᱤ ᱠᱟᱱᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱚᱠᱟ ᱞᱮᱵᱮᱞ ᱠᱷᱚᱡ ᱚᱠᱟ ᱞᱮᱵᱮᱞ ᱨᱮ ᱦᱮᱡ ᱟᱠᱟᱱᱟ᱾ ᱟᱨ ᱤᱧ ᱵᱟᱲᱟᱭ ᱜᱮᱭᱟ ᱡᱮ ᱵᱚᱞᱮ ᱟᱢ ᱪᱮᱫ ᱠᱷᱟᱹᱛᱤᱨ ᱛᱮ ᱤᱧ ᱥᱟᱶᱛᱮ ᱴᱟᱠᱨᱟᱜ ᱮᱢ ᱢᱮᱱᱫᱟ, ᱟᱢᱟᱜ ᱪᱮᱱᱮᱞ ᱜᱮ ᱞᱟᱹᱴᱩᱢ ᱢᱮᱱᱫᱟ ᱛᱚ᱾ ᱪᱚᱞᱚ, 1000 ᱦᱚᱲ ᱤᱧ ᱜᱤᱧ ᱮᱢᱟ ᱟᱲᱟᱜ ᱢᱮᱭᱟ, 1000 ᱦᱚᱲ ᱤᱧ ᱜᱤᱧ ᱮᱢᱟ ᱟᱲᱟᱜ ᱢᱮᱭᱟ᱾ ᱛᱚᱵᱮ ᱤᱧ ᱛᱷᱚᱲᱟ ᱜᱩᱱᱟᱹᱱ ᱛᱮ ᱵᱟᱹᱧ ᱧᱟᱢ ᱫᱟᱲᱮᱭᱟᱜ ᱠᱟᱱᱟ ᱡᱮ ᱵᱚᱞᱮ ᱩᱱᱠᱩ ᱥᱟᱵᱥᱠᱨᱟᱭᱵᱟᱨ ᱞᱟᱹᱜᱤᱫ ᱛᱮ ᱟᱢᱟᱜ ᱱᱩᱱᱟᱹᱜ ᱠᱟᱡᱟᱠ ᱚᱯᱚᱢᱟᱱᱮᱢ ᱥᱟᱦᱟᱣ ᱫᱟᱲᱮᱭᱟᱜᱼᱟ, ᱤᱧ ᱢᱟ ᱦᱩᱫᱤᱥ ᱛᱮ ᱵᱟᱹᱧ ᱧᱟᱢ ᱫᱟᱲᱮᱭᱟᱜ ᱠᱟᱱᱟ ᱭᱟᱨ᱾ ᱳ, ᱟᱨᱦᱚᱸ ᱢᱤᱫᱴᱮᱡ ᱠᱟᱛᱷᱟ ᱠᱟᱱᱟ, ᱟᱯᱮᱨᱮᱱ ᱠᱷᱟᱱᱫᱟᱱ ᱢᱟᱠᱚ ᱱᱚᱝᱠᱟᱱ ᱜᱮ, ᱟᱯᱮᱨᱮᱱ ᱠᱷᱟᱱᱫᱟᱱ ᱡᱟᱦᱟᱸ ᱢᱮᱱᱟᱜ ᱠᱚᱣᱟ, ᱟᱯᱮᱨᱮᱱ ᱠᱷᱟᱱᱫᱟᱱ ᱢᱟᱠᱚ ᱱᱚᱝᱠᱟ ᱠᱚ ᱟᱸᱡᱚᱢ ᱦᱮᱣᱟ ᱜᱮ, ᱵᱟᱹᱲᱤᱡᱟᱠᱚ ᱟᱨ ᱠᱚ ᱟᱸᱡᱚᱢ ᱦᱮᱣᱟ ᱜᱮ, ᱵᱟᱹᱲᱤᱡᱟᱠᱚ, ᱥᱟᱵ ᱧᱟᱢ ᱞᱮᱱᱠᱷᱟᱡ ᱠᱚ ᱫᱟᱞ ᱠᱚ ᱡᱚᱢ ᱦᱮᱣᱟ ᱜᱮ᱾ ᱛᱚ ᱩᱱᱠᱩᱣᱟᱜ ᱢᱟᱭᱟᱢ ᱜᱮᱛᱚ ᱟᱢᱟᱜ ᱨᱮ ᱞᱤᱸᱜᱤᱱ ᱠᱟᱱᱟ᱾ ᱳ ᱦᱚ ᱦᱚ ᱦᱚ, ᱦᱤᱲᱤᱧ ᱠᱟᱜ ᱛᱟᱦᱮᱱᱟ᱾ ᱪᱚᱞᱚ, ᱠᱳᱭ ᱵᱟᱛ ᱵᱟᱝ ᱠᱟᱱᱟ᱾ ᱟᱨᱮ ᱵᱷᱟᱹᱭ, ᱨᱮᱸᱜᱮᱡ ᱱᱟᱪᱟᱨ ᱦᱚᱲ ᱦᱚᱯᱚᱱ ᱠᱟᱱᱟ ᱵᱚᱱ᱾ ᱥᱴᱟᱨᱴᱤᱝ ᱚᱠᱟ ᱠᱷᱚᱱ ᱥᱴᱟᱨᱴᱤᱝᱟ? ᱥᱠᱤᱞ ᱵᱟᱝ ᱛᱟᱦᱮᱱ ᱛᱟᱢ ᱠᱷᱟᱡ ᱫᱚ, ᱜᱚᱜᱚ ᱵᱟᱵᱟ ᱠᱚ ᱨᱮᱸᱜᱮᱡ ᱱᱟᱪᱟᱨ ᱜᱮᱭᱟ, ᱛᱚ ᱞᱮᱵᱟᱨ ᱠᱷᱚᱱ ᱜᱮᱛᱚᱢ ᱥᱴᱟᱨᱴᱤᱝᱟ᱾ ᱤᱧ ᱞᱮᱵᱟᱨ ᱠᱷᱚᱱ ᱤᱧ ᱥᱴᱟᱨᱴᱤᱝ ᱠᱟᱜᱼᱟ᱾ ᱟᱨ ᱟᱢ ᱫᱚ ᱵᱩᱥ ᱜᱩᱰᱩ ᱥᱮ ᱫᱤᱥᱚᱢ ᱦᱚᱲ ᱧᱮᱞ ᱯᱮ, ᱥᱚᱢᱚᱭ ᱫᱚ ᱢᱤᱫ ᱞᱮᱠᱟ ᱫᱚ ᱵᱟᱝ ᱛᱟᱦᱮᱱᱟ᱾ ᱢᱤᱫ ᱜᱷᱟᱹᱲᱤ ᱫᱚ ᱥᱤᱛᱩᱝ ᱫᱤᱱ ᱛᱟᱦᱮᱱᱟ, ᱢᱤᱫ ᱫᱤᱱ ᱫᱟᱜ ᱫᱤᱱ ᱦᱤᱡᱩᱜᱼᱟ, ᱡᱚᱛᱚ ᱞᱮᱠᱟᱱᱟᱜ ᱥᱚᱢᱚᱭ ᱯᱚᱨᱤᱵᱚᱨᱛᱚᱱᱚᱜᱼᱟ᱾ ᱛᱚ ᱜᱟᱛᱮ ᱠᱚ, ᱧᱮᱞ ᱠᱮᱫᱮᱭᱟ ᱯᱮ, ᱱᱩᱭ ᱚᱞᱪᱤᱠᱤ ᱵᱤᱨᱳᱫᱷᱤ, ᱥᱚᱢᱟᱡᱽ ᱵᱟᱹᱭᱨᱤ, ᱰᱩᱯᱞᱤᱠᱮᱴ ᱥᱟᱱᱛᱟᱞ, ᱵᱤᱨ ᱥᱩᱠᱨᱤ, ᱥᱚᱢᱟᱡᱽ ᱨᱮᱱᱟᱜ ᱫᱤᱥᱟᱹ ᱠᱮᱫᱟ᱾ ᱟᱨ ᱤᱧ ᱡᱩᱫᱤ ᱵᱟᱹᱧ ᱴᱷᱟᱴᱟᱣ ᱞᱮᱠᱷᱟᱡ, ᱤᱧ ᱡᱩᱫᱤ ᱵᱟᱹᱧ ᱥᱟᱵ ᱞᱮᱠᱷᱟᱡ, ᱤᱧ ᱡᱩᱫᱤ ᱵᱟᱹᱧ ᱢᱮᱛᱟ ᱧᱚᱜ ᱟᱭ ᱠᱷᱟᱡ, ᱱᱚᱣᱟ ᱠᱚ ᱠᱟᱛᱷᱟ ᱫᱚ ᱵᱟᱝᱵᱚᱱ ᱵᱟᱲᱟᱭ ᱧᱟᱢ ᱠᱮᱭᱟ, ᱦᱮᱸ ᱥᱮ ᱵᱟᱝ? ᱛᱤᱱᱟᱹᱜ ᱢᱚᱡᱽ ᱢᱚᱡᱽ ᱠᱟᱛᱷᱟᱭ ᱨᱚᱲ ᱠᱮᱫᱟ᱾ ᱡᱟᱭᱦᱳᱠ, ᱤᱧ ᱨᱳᱥᱴᱤᱝ ᱵᱟᱲᱟ ᱠᱮᱫ ᱢᱮᱛᱮ ᱟᱢ ᱛᱷᱚᱲᱟ ᱜᱟᱱ ᱜᱮᱭᱟᱱ ᱵᱚᱞᱚᱣᱟᱜ ᱢᱮᱭᱟ, ᱥᱟᱹᱨᱤᱜᱮ ᱜᱮᱭᱟᱱ ᱵᱚᱞᱚᱣᱟᱜ ᱢᱮᱭᱟ᱾ ᱠᱟᱨᱚᱱ ᱢᱟᱱᱟᱣ ᱦᱩᱭᱩᱜᱼᱟ, ᱠᱟᱨᱚᱱ ᱪᱮᱫᱟᱜ ᱵᱩᱡᱷᱟᱹᱣ ᱠᱮᱫᱟᱢ, ᱤᱧᱟᱹᱜ ᱵᱷᱤᱰᱤᱭᱳ ᱦᱚᱛᱮ ᱛᱮ ᱟᱢᱤᱧ ᱵᱩᱡᱷᱟᱹᱣ ᱦᱚᱪᱚ ᱠᱮᱫ ᱢᱮᱭᱟ ᱟᱨᱤᱧ ᱯᱚᱨᱤᱵᱚᱨᱛᱚᱱ ᱠᱮᱫ ᱢᱮᱭᱟ᱾ ᱟᱢ ᱱᱤᱛᱚᱝ ᱮᱢ ᱵᱩᱡᱷᱟᱹᱣ ᱧᱟᱢ ᱮᱫᱟ, ᱨᱮᱸᱜᱮᱡ ᱱᱟᱪᱟᱨ ᱦᱚᱲ ᱠᱟᱹᱱᱟᱹᱧ᱾ ᱟᱨ ᱵᱟᱝᱠᱷᱟᱱ ᱱᱤᱭᱟᱹ ᱞᱟᱦᱟᱨᱮ ᱞᱟᱹᱴᱩ ᱞᱟᱹᱴᱩ ᱵᱤᱞᱰᱟᱯ ᱮᱢ ᱢᱟᱨᱟᱣᱮᱫ ᱛᱟᱦᱮᱱᱟ, ᱞᱟᱹᱴᱩ ᱞᱟᱹᱴᱩ ᱟᱢ ᱫᱷᱚᱱ ᱫᱚᱣᱞᱚᱛ ᱮᱢ ᱩᱫᱩᱜ ᱮᱫ ᱠᱟᱱ ᱛᱟᱦᱮᱱᱟ, ᱤᱧᱟᱹᱜ ᱦᱚᱸᱜᱼᱚᱭ ᱛᱤᱧ ᱨᱩᱢ, ᱦᱚᱸᱜᱼᱚᱭ ᱛᱤᱧ ᱚᱲᱟᱜ, ᱤᱧᱟᱹᱜ ᱫᱷᱚᱱ ᱫᱚᱣᱞᱚᱛ ᱱᱩᱱᱟᱹᱜ ᱢᱮᱱᱟᱜᱼᱟ, ᱦᱩᱱᱟᱹᱜ ᱢᱮᱱᱟᱜᱼᱟ, ᱟᱢ ᱥᱚᱸᱜᱮ ᱪᱮᱞᱮᱧᱡᱽ ᱤᱧ ᱫᱚᱦᱚᱭᱮᱫᱟ᱾ ᱛᱚ ᱪᱤᱠᱟ ᱟᱢ ᱞᱮᱠᱟ ᱤᱧ ᱫᱚᱧ ᱞᱮᱞᱦᱟ ᱜᱮᱭᱟ? ᱪᱮᱫ ᱮᱢ ᱜᱩᱱᱟᱹᱱ ᱠᱟᱱᱟ? ᱞᱮᱞᱦᱟ ᱜᱤᱭᱟᱹᱧ ᱤᱧ ᱫᱚ? ᱟᱢ ᱞᱮᱠᱟ ᱞᱮᱞᱦᱟ ᱫᱚᱧ ᱵᱟᱝ ᱠᱟᱱᱟ, ᱟᱞᱚᱢ ᱦᱩᱫᱤᱥᱚᱜᱼᱟ ᱱᱚᱣᱟ ᱫᱚ᱾ ᱟᱨ ᱟᱢ ᱞᱟᱝᱴᱟ ᱠᱟᱛᱮ ᱞᱟᱝ ᱟᱲᱟᱜ ᱢᱮᱭᱟ, ᱱᱚᱣᱟ ᱫᱤᱥᱟᱹ ᱠᱟᱜ ᱢᱮ᱾ ᱵᱷᱩᱥ ᱜᱩᱰᱩ ᱠᱟᱹᱱᱟᱹᱧ, ᱪᱮᱨᱪᱮᱴᱮᱡ ᱢᱮᱱᱛᱮ ᱟᱞᱚᱢ ᱟᱸᱫᱷᱟᱜᱼᱟ, ᱥᱟᱱᱟᱢ ᱞᱟᱝ ᱜᱮᱞᱮᱡ ᱪᱟᱵᱟᱭ ᱛᱟᱢᱟ᱾ ᱱᱚᱝᱠᱟ ᱞᱟᱝ ᱵᱷᱩᱜᱟᱹᱜ ᱢᱮᱭᱟ ᱵᱟᱝ, ᱟᱢ ᱦᱩᱫᱤᱥ ᱛᱮᱦᱚᱸ ᱵᱟᱢ ᱧᱟᱢ ᱫᱟᱲᱮᱭᱟᱜᱼᱟ᱾ ᱱᱩᱭ ᱞᱮᱵᱟᱨ ᱠᱷᱚᱡ 2 ᱵᱚᱪᱷᱚᱨ ᱢᱟᱨᱮ ᱨᱮᱭᱟᱜ ᱵᱷᱤᱰᱤᱭᱳ ᱟᱢ ᱯᱞᱮ ᱠᱟᱛᱮ ᱦᱚᱲ ᱴᱷᱮᱡ ᱪᱮᱫ ᱥᱟᱵᱟᱥ ᱮᱢ ᱦᱟᱛᱟᱣᱟ? ᱟᱨᱮ, ᱵᱷᱤᱰᱤᱭᱳ ᱢᱟ ᱱᱤᱛ ᱦᱚᱸ ᱟᱹᱣᱨᱤᱧ ᱦᱟᱛᱟᱣ ᱛᱟᱢ ᱭᱟ᱾ ᱟᱢᱟᱜ ᱢᱟ ᱡᱟᱥᱴ ᱢᱤᱫᱴᱮᱡ ᱪᱤᱛᱟᱹᱨᱤᱧ ᱦᱟᱛ ᱠᱟᱜ ᱛᱟᱢᱟ, ᱛᱟᱛᱮ ᱤᱱᱟᱹᱜ ᱟᱢᱟᱜ ᱜᱟᱲᱢᱟᱨᱟᱣ ᱩᱛᱟᱹᱨᱮᱱ ᱛᱟᱢᱟ᱾ ᱟᱢᱟᱜ ᱢᱚᱱ ᱵᱷᱤᱛᱤᱨ ᱨᱮ ᱤᱱᱟᱹᱜ ᱜᱟᱱ ᱛᱟᱦᱮᱞᱠᱟ ᱢᱟᱪᱟᱣ ᱠᱟᱱᱟ, ᱩᱱᱟᱹᱜ ᱜᱟᱱ ᱠᱷᱟᱞᱵᱟᱞᱤ ᱢᱟᱪᱟᱣ ᱠᱟᱱᱟ, ᱢᱤᱫᱴᱟᱝ ᱪᱤᱛᱟᱹᱨᱤᱧ ᱦᱟᱛ ᱠᱮᱫ ᱛᱮ᱾ ᱟᱨ ᱵᱷᱤᱰᱤᱭᱳᱧ ᱦᱟᱛ ᱞᱮᱠᱷᱟᱡ ᱪᱮᱫ ᱦᱟᱞᱟᱛ ᱦᱩᱭᱩᱜ ᱛᱟᱢᱟ ᱵᱟᱹᱵᱩ, ᱢᱤᱫ ᱫᱚᱢ ᱜᱩᱱᱟᱹᱱᱚᱢ᱾ ᱪᱮᱱᱮᱞ ᱯᱨᱚᱢᱳᱴᱚᱜ ᱠᱷᱟᱹᱛᱤᱨ ᱛᱮ ᱟᱢ ᱱᱩᱱᱟᱹᱜ ᱜᱟᱱ ᱟᱢ ᱵᱟᱹᱲᱛᱤᱢ ᱪᱟᱞᱟᱜ ᱠᱟᱱᱟ, ᱱᱤᱱᱟᱹᱜ ᱜᱟᱱ ᱟᱢ ᱥᱟᱦᱟᱣ ᱫᱟᱲᱮ ᱢᱮᱱᱟᱜ ᱛᱟᱢᱟ, ᱱᱩᱱᱟᱹᱜ ᱜᱟᱱ ᱦᱟᱱᱛᱮ ᱱᱟᱛᱮ ᱠᱷᱚᱱ ᱢᱟᱨᱮᱢ ᱡᱚᱢ ᱮᱫᱟ, ᱮᱱᱛᱮ ᱨᱮᱦᱚᱸ ᱟᱢ ᱠᱤᱱᱛᱩ ᱡᱟᱠ ᱢᱟᱱᱟᱜ ᱦᱩᱭᱩᱜᱼᱟ ᱵᱷᱟᱹᱭ᱾ ᱠᱟᱨᱚᱱ ᱟᱢ ᱪᱮᱱᱮᱞ ᱨᱮ ᱦᱚᱲ ᱧᱟᱢ ᱠᱚ ᱞᱟᱹᱜᱤᱫ ᱟᱹᱰᱤ ᱜᱮᱢ ᱠᱚᱥᱴᱚᱜ ᱠᱟᱱᱟ, ᱥᱮ ᱦᱟᱱᱛᱮ ᱱᱟᱭᱤᱴ ᱨᱮᱦᱚᱸᱢ ᱠᱚᱥᱴᱚᱜ ᱠᱟᱱᱟ, ᱱᱟᱭᱤᱴ ᱮᱫ ᱢᱮᱭᱟ ᱠᱚ ᱚᱱᱛᱮ ᱦᱚᱸᱢ ᱠᱚᱥᱴᱚᱜ ᱠᱟᱱᱟ, ᱟᱨ ᱱᱚᱛᱮ ᱟᱞᱮ ᱦᱚᱸ ᱱᱚᱛᱮ ᱯᱮᱥᱟᱨ ᱞᱮ ᱮᱢᱟᱢ ᱠᱟᱱᱟ, ᱠᱚᱥᱴᱚᱜ ᱠᱟᱱᱟᱢ᱾ ᱪᱚᱞᱚ ᱠᱳᱭ ᱵᱟᱛ ᱵᱟᱝ ᱠᱟᱱᱟ ᱵᱷᱟᱹᱭ, ᱤᱧ 1000 ᱦᱚᱲ ᱤᱱᱠᱟ ᱛᱮᱜᱮᱧ ᱮᱢᱟᱢᱟ, ᱤᱱᱠᱟᱛᱮ ᱯᱷᱨᱤᱧ ᱮᱢᱟᱢᱟ᱾ 1000 ᱦᱚᱲᱤᱧ ᱠᱚᱢᱯᱞᱤᱴ ᱦᱚᱪᱚ ᱢᱮᱭᱟ, ᱦᱩᱭᱱᱟ? 1000 ᱦᱚᱲ ᱠᱚ ᱠᱚᱢᱯᱞᱤᱴᱚᱜᱼᱟ ᱟᱨ ᱤᱧ ᱨᱮᱱ ᱦᱚᱲ ᱜᱮ ᱟᱢ ᱴᱷᱮᱱ ᱤᱧ ᱰᱟᱭᱵᱷᱟᱨᱴ ᱠᱚᱣᱟ, ᱫᱩ ᱵᱚᱭᱦᱟ ᱠᱚ ᱪᱟᱞᱟᱜ ᱯᱮ ᱩᱱᱤᱭᱟᱜ ᱪᱮᱱᱮᱞ ᱨᱮ ᱧᱮᱞ ᱯᱮ᱾ ᱟᱞᱚᱢ ᱪᱤᱱᱛᱟᱹᱜᱼᱟ ᱟᱢ ᱫᱚ᱾ ᱤᱱᱟᱹᱜ ᱠᱟᱡᱟᱠ, ᱠᱟᱨᱚᱱ ᱪᱮᱫᱟᱜ ᱤᱱᱟᱹᱜ ᱮᱢ ᱢᱮᱦᱱᱚᱛ ᱫᱟ, ᱤᱱᱟᱹᱜ ᱮᱢ ᱥᱟᱦᱟᱣᱮᱫ ᱛᱟᱠᱚᱣᱟ, ᱩᱱᱠᱩ ᱥᱟᱦᱮᱵᱽ ᱠᱚᱣᱟᱜ ᱦᱚᱸᱢ ᱥᱟᱦᱟᱣ ᱫᱟ, ᱪᱟ ᱠᱚ ᱡᱟᱦᱟᱸᱭ ᱥᱟᱦᱮᱵᱽ ᱮᱢ ᱤᱫᱤ ᱵᱟᱲᱟ ᱟᱠᱚ ᱠᱟᱱᱟ, ᱩᱱᱠᱩᱣᱟᱜ ᱦᱚᱸᱢ ᱥᱟᱦᱟᱣ ᱫᱟ, ᱟᱞᱮᱭᱟᱜ ᱦᱚᱸ ᱱᱚᱛᱮ ᱠᱷᱚᱱ ᱮᱢ ᱥᱟᱦᱟᱣ ᱫᱟ᱾ ᱢᱤᱫᱴᱮᱱ ᱢᱮᱦᱱᱚᱛ ᱨᱮᱱᱟᱜ ᱵᱮᱯᱟᱨ ᱠᱟᱱᱟ, ᱵᱟᱝ? ᱧᱤᱫᱟᱹ ᱵᱮᱸᱜᱮᱫ ᱵᱮᱸᱜᱮᱫ ᱛᱮᱢ ᱪᱟᱯᱲᱟ ᱪᱟᱵᱟᱭᱮᱱᱟ, ᱟᱢᱟᱜ ᱱᱟᱹᱛᱷᱩ ᱠᱚ ᱡᱟᱢᱵᱤ ᱠᱚ ᱧᱮᱞ ᱛᱟᱢ ᱵᱟᱹᱭᱥᱟᱹᱣ ᱪᱟᱵᱟᱭᱮᱱ ᱛᱟᱢᱟ, ᱟᱢᱟᱜ ᱞᱩᱴᱤ ᱧᱮᱞ ᱛᱟᱢ ᱥᱩᱠᱨᱤ ᱞᱮᱠᱟ ᱧᱮᱞᱚᱜ ᱠᱟᱱ ᱛᱟᱢ, ᱥᱩᱠᱨᱤ ᱞᱩᱴᱤ ᱞᱮᱠᱟ᱾ ᱵᱩᱡᱷᱟᱹᱣ ᱫᱟᱢ? ᱟᱫᱚ ᱪᱚᱞᱚ, ᱠᱳᱭ ᱵᱟᱛ ᱵᱟᱝ ᱠᱟᱱᱟ, ᱤᱧᱤᱧ ᱮᱢᱟᱢᱟᱭᱟ, ᱟᱢ 1000ᱤᱧ ᱠᱚᱢᱯᱞᱤᱴ ᱠᱚᱛᱟᱢᱟ, ᱴᱷᱤᱠ ᱜᱮᱭᱟ? ᱟᱞᱚᱢ ᱪᱤᱱᱛᱟᱹᱜᱼᱟ, ᱠᱚᱱᱴᱤᱱᱤᱭᱩ ᱱᱚᱝᱠᱟ ᱜᱮ ᱟᱹᱜᱩ ᱛᱮᱜᱮ ᱛᱟᱦᱮᱱ ᱢᱮ ᱦᱚᱲ᱾ ᱟᱢᱟᱜ ᱡᱮᱴᱟ ᱪᱮᱱᱮᱞ ᱠᱟᱱᱟ ᱥᱮ ᱵᱟᱝ, ᱯᱨᱚᱢᱳᱥᱚᱱ ᱦᱩᱭᱩᱜᱚᱜᱼᱟ, ᱟᱞᱚᱢ ᱪᱤᱱᱛᱟᱹᱜᱼᱟ, ᱤᱧ ᱯᱨᱚᱢᱳᱥᱚᱱ ᱠᱟᱛᱟᱢᱟ, ᱴᱷᱤᱠ ᱜᱮᱭᱟ? ᱤᱱᱴᱟᱨᱱᱮᱴ ᱢᱟ ᱟᱢ ᱦᱚᱸ ᱢᱤᱫᱴᱮᱡ ᱤᱭᱩᱴᱩᱵᱟᱨ ᱠᱟᱱᱟᱢ, ᱤᱧ ᱦᱚᱸᱧ ᱤᱭᱩᱴᱩᱵᱟᱨ ᱠᱟᱱᱟ᱾ ᱦᱮᱸ, ᱤᱧ ᱦᱚᱸᱧ ᱤᱭᱩᱴᱩᱵᱟᱨ ᱠᱟᱱᱟ ᱟᱨ ᱟᱢ ᱦᱚᱸᱢ ᱤᱭᱩᱴᱩᱵᱟᱨ ᱠᱟᱱᱟ, ᱛᱚᱵᱮ ᱤᱧ ᱫᱚ ᱡᱩᱫᱟᱹ ᱤᱭᱩᱴᱩᱵᱟᱨ ᱠᱟᱹᱱᱟᱹᱧ, ᱚᱱᱟ ᱫᱤᱥᱟᱹ ᱠᱟᱜ ᱢᱮ᱾ ᱤᱧ ᱫᱚ ᱠᱷᱟᱹᱞᱤᱧ ᱵᱷᱩᱜᱟᱹᱜ ᱛᱟᱠᱚᱣᱟ ᱟᱨ ᱠᱷᱟᱯ ᱠᱷᱟᱯ ᱤᱧ ᱵᱚᱞᱚᱜᱼᱟ᱾ ᱵᱟᱢ ᱵᱩᱡᱷᱟᱹᱣ ᱫᱟᱲᱮᱭᱟᱜᱼᱟ ᱚᱠᱟ ᱚᱠᱟᱛᱤᱧ ᱵᱚᱞᱚᱜᱼᱟ ᱟᱨ ᱚᱠᱟ ᱥᱮᱫ ᱞᱮᱠᱟᱛᱤᱧ ᱩᱰᱩᱠᱚᱜᱼᱟ᱾ ᱟᱢᱮᱢ ᱵᱩᱡᱷᱟᱹᱣ ᱠᱮᱫᱟ ᱛᱚ ᱡᱮ ᱵᱚᱞᱮ ᱚᱠᱟᱨᱮᱢ ᱛᱟᱦᱮᱸ ᱠᱟᱱᱟ ᱟᱨ ᱚᱠᱟᱨᱮᱧ ᱧᱩᱨᱩ ᱟᱠᱟᱫ ᱢᱮᱭᱟ, ᱚᱱᱟᱢ ᱦᱩᱫᱤᱥᱚᱜ ᱠᱟᱱ ᱜᱮᱭᱟ ᱟᱢ? ᱨᱤᱞ ᱞᱟᱭᱤᱯᱷ ᱠᱷᱚᱱ ᱨᱤᱭᱮᱞ ᱞᱟᱭᱤᱯᱷ ᱨᱮᱧ ᱚᱨ ᱟᱹᱜᱩ ᱠᱮᱫ ᱢᱮᱭᱟ, ᱚᱱᱟᱢ ᱵᱩᱡᱷᱟᱹᱣᱮᱫ ᱠᱟᱱ ᱜᱮᱭᱟ? ᱟᱢᱟᱜ ᱛᱤᱱᱟᱹᱜ ᱢᱮᱱᱟᱜᱼᱟ ᱥᱟᱱᱟᱢ ᱡᱩᱫᱤ ᱵᱟᱹᱧ ᱜᱮᱞᱮᱡ ᱛᱩᱫ ᱠᱟᱜᱼᱟ, ᱛᱚ ᱵᱷᱩᱥ ᱜᱩᱰᱩ ᱜᱤᱧ ᱵᱟᱝ ᱠᱟᱱᱟ᱾ ᱟᱨ ᱤᱧᱟᱹᱜ ᱫᱚ ᱪᱮᱫ ᱵᱟᱞ ᱦᱚᱸ ᱵᱟᱢ ᱩᱠᱷᱲᱟᱹᱣ ᱫᱟᱲᱮᱭᱟᱜᱼᱟ, ᱱᱚᱣᱟᱧ ᱞᱟᱹᱭᱟᱢ ᱠᱟᱱᱟ᱾ ᱤᱧᱟᱹᱜ ᱞᱟᱛᱟᱨ ᱨᱮᱱᱟᱜ ᱢᱤᱫᱴᱮᱡ ᱩᱵ ᱦᱚᱸ ᱵᱟᱢ ᱩᱠᱷᱲᱟᱹᱣ ᱫᱟᱲᱮᱭᱟᱜᱼᱟ᱾ ᱟᱨ ᱡᱟᱦᱟᱸ ᱚᱞᱪᱤᱠᱤᱢ ᱵᱤᱨᱩᱫᱷᱮᱫ ᱠᱟᱱ ᱛᱟᱦᱮᱱᱟ ᱥᱮ, ᱚᱱᱟ ᱫᱚ ᱟᱹᱰᱤ ᱩᱥᱟᱹᱨᱟ ᱜᱮ ᱞᱟᱹᱜᱩᱜ ᱞᱟᱹᱜᱤᱫ, ᱪᱟᱞᱟᱜ ᱞᱟᱹᱜᱤᱫ᱾ ᱫᱚᱢ ᱢᱮᱱᱟᱜ ᱛᱟᱢ ᱠᱷᱟᱡ ᱚᱞᱪᱤᱠᱤ ᱨᱚᱠᱟᱣ ᱞᱟᱜᱟᱣ ᱢᱮ ᱢᱟᱥᱮ᱾ ᱟᱯᱮ ᱨᱮᱱ ᱡᱟᱦᱟᱸᱭ ᱤᱝᱨᱮᱡᱽ ᱢᱮᱱᱟᱜ ᱠᱚᱣᱟ ᱵᱟᱵᱟ ᱛᱟᱠᱚ, ᱩᱱᱠᱩ ᱯᱷᱳᱱ ᱟᱠᱚ ᱯᱮ ᱟᱨ ᱞᱟᱹᱭ ᱟᱠᱚ ᱯᱮ ᱡᱮ ᱚᱞᱪᱤᱠᱤ ᱡᱷᱟᱲᱠᱷᱚᱸᱰ ᱨᱮ ᱪᱟᱹᱞᱩᱜ ᱞᱟᱹᱜᱤᱫ᱾ ᱢᱟ ᱦᱚᱲ ᱠᱚ ᱠᱩᱞ ᱠᱚᱯᱮ᱾ ᱟᱨ ᱡᱟᱦᱟᱸ ᱛᱤᱱᱟᱹᱜ ᱠᱩᱲᱤ ᱜᱤᱫᱽᱨᱟᱹ ᱵᱷᱟᱲᱟ ᱠᱟᱛᱮ ᱯᱮ ᱤᱫᱤᱭᱮᱫ ᱠᱚᱣᱟ, ᱩᱱᱠᱩ ᱫᱚ ᱟᱨ ᱟᱯᱮᱭᱟᱜ ᱚᱱᱟ ᱢᱤᱪᱷᱤᱞ ᱨᱮᱞᱤ ᱨᱮᱫᱚ ᱵᱟᱠᱚ ᱪᱟᱞᱟᱜᱼᱟ᱾ ᱠᱟᱨᱚᱱ ᱵᱟᱲᱟᱭ ᱪᱩᱠᱟᱹᱣ ᱠᱮᱫᱟ ᱠᱚ ᱟᱯᱮ ᱫᱚᱯᱮ ᱰᱩᱯᱞᱤᱠᱮᱴ ᱜᱮᱭᱟ ᱟᱨ ᱫᱩ ᱱᱚᱢᱵᱚᱨ ᱜᱮᱯᱮ ᱠᱟᱹᱢᱤᱭᱮᱫᱟ, ᱥᱟᱱᱛᱟᱞ ᱥᱚᱢᱟᱡᱽ ᱨᱮᱱ ᱵᱟᱹᱭᱨᱤ ᱠᱟᱱᱟ ᱯᱮ᱾ ᱵᱩᱡᱷᱟᱹᱣ ᱠᱮᱫᱟᱢ? ᱠᱩᱢᱵᱽᱲᱩ ᱠᱟᱛᱮ ᱛᱚ ᱵᱟᱹᱧ ᱡᱚᱢ ᱫᱟ, ᱰᱟᱹᱠᱩ ᱠᱟᱛᱮ ᱛᱚ ᱵᱟᱹᱧ ᱡᱚᱢ ᱫᱟ, ᱠᱟᱢᱟᱣ ᱠᱟᱛᱮ ᱜᱮ ᱛᱚᱧ ᱡᱚᱢ ᱫᱟ᱾ ᱟᱨᱮ ᱦᱮᱸᱫᱮ ᱤᱝᱨᱮᱡᱽ ᱦᱚᱯᱚᱱ, ᱚᱠᱚᱭ ᱢᱮᱛᱟᱢ ᱠᱟᱱᱟ ᱟᱢ ᱫᱚᱢ ᱠᱩᱢᱵᱽᱲᱩ ᱜᱮᱭᱟ ᱭᱟ? ᱡᱟᱦᱟᱸᱭ ᱠᱚ ᱢᱮᱛᱟᱣ ᱠᱟᱜ ᱢᱮᱭᱟ ᱠᱤ ᱟᱢ ᱠᱩᱢᱵᱽᱲᱩ ᱜᱮᱭᱟ ᱥᱮᱢ ᱰᱟᱹᱠᱟᱹᱛ ᱠᱟᱱᱟ? ᱵᱟᱝ ᱠᱚ ᱢᱮᱛᱟᱣ ᱠᱟᱜ ᱢᱮᱭᱟ ᱛᱚ, ᱟᱢ ᱛᱮᱜᱮᱢ ᱞᱟᱹᱭ ᱮᱲᱮ ᱡᱚᱝᱟᱜ ᱠᱟᱱᱟ᱾ ᱛᱚ ᱟᱢ ᱰᱮᱠᱮ ᱜᱟᱥᱟᱣ ᱢᱮ ᱵᱟᱨᱦᱮ ᱫᱤᱥᱚᱢ ᱨᱮ ᱟᱨ ᱯᱩᱭᱥᱟᱹ ᱤᱱᱠᱟᱢ ᱢᱮ᱾ ᱚᱠᱚᱭ ᱵᱟᱨᱚᱱᱮᱫ ᱢᱮᱭᱟ? ᱚᱠᱚᱭ ᱦᱚᱸ ᱛᱚ ᱵᱟᱠᱚ ᱵᱟᱨᱚᱱᱮᱫ ᱢᱮᱭᱟ᱾ ᱛᱚ ᱵᱟᱲᱟ ᱵᱟᱲᱟ ᱵᱤᱞᱰᱟᱯ ᱮᱢ ᱮᱢ ᱫᱟ᱾ ᱛᱤᱱᱟᱹᱜ ᱫᱷᱚᱱ ᱢᱮᱱᱟᱜ ᱛᱟᱢᱟ ᱟᱢ ᱫᱚ ᱭᱟ? ᱟᱢ ᱫᱚᱢ ᱜᱩᱞᱟᱢ ᱜᱮᱢ ᱛᱟᱦᱮᱸᱭᱮᱱᱟ᱾ ᱩᱱᱠᱩ ᱪᱟᱢ ᱤᱫᱤ ᱵᱟᱲᱟ ᱟᱠᱚ ᱠᱟᱱ ᱠᱚ ᱥᱟᱦᱮᱵᱽ, ᱠᱤᱴᱞᱤ ᱥᱟᱵ ᱠᱟᱛᱮ, ᱦᱳᱭ, ᱩᱱᱠᱩᱣᱟᱜ ᱜᱮ ᱥᱩᱫᱷᱟᱹᱣ ᱵᱟᱲᱟᱭ ᱢᱮ ᱟᱢ ᱫᱚ᱾ ᱟᱨ ᱱᱟᱭᱤᱴ ᱯᱤᱪᱷᱮ ᱪᱟᱞᱟᱜ ᱢᱮ, ᱟᱨᱦᱚᱸ ᱠᱚ ᱯᱨᱚᱢᱳᱥᱚᱱ ᱛᱟᱢᱟ ᱞᱟᱹᱴᱩ ᱧᱚᱜ᱾ ᱵᱩᱡᱷᱟᱹᱣ ᱠᱮᱫᱟᱢ? ᱯᱨᱚᱢᱳᱥᱚᱱ ᱢᱮᱭᱟ ᱠᱚ ᱞᱟᱹᱴᱩ ᱧᱚᱜ, ᱪᱮᱛᱟᱱ ᱧᱚᱜ ᱠᱚ ᱫᱮᱡ ᱢᱮᱭᱟ᱾ ᱛᱟᱦᱚᱞᱮ ᱯᱮ ᱵᱩᱡᱷᱟᱹᱣᱮᱫ ᱠᱟᱱ ᱜᱮᱭᱟ ᱡᱮ ᱵᱚᱞᱮ ᱱᱩᱭ ᱛᱤᱱᱟᱹᱜ ᱢᱮᱦᱱᱚᱛ ᱛᱮ ᱠᱟᱹᱢᱤᱭᱮᱫᱟ, ᱛᱤᱱᱟᱹᱜ ᱢᱮᱦᱱᱚᱛᱚᱜ ᱠᱟᱱᱟᱭ᱾ ᱵᱩᱡᱷᱟᱹᱣ ᱫᱟᱲᱮᱭᱟᱜ ᱠᱟᱱᱟ ᱯᱮ, ᱠᱩᱢᱵᱽᱲᱩ ᱫᱚ ᱟᱞᱚᱯᱮ ᱞᱮᱠᱷᱟᱭᱮᱭᱟ ᱵᱚᱭᱦᱟ, ᱱᱩᱭ ᱫᱚ ᱵᱷᱟᱞᱤ ᱦᱚᱲ ᱠᱟᱱ ᱜᱮᱭᱟᱭ᱾ ᱱᱚᱝᱠᱟ ᱞᱟᱹᱴᱩ ᱯᱚᱫᱽ ᱨᱮ ᱠᱟᱹᱢᱤ ᱠᱟᱱᱟ, ᱚᱱᱟ ᱥᱟᱦᱮᱵᱽ ᱠᱚ ᱪᱟ ᱠᱤᱴᱞᱤ ᱥᱟᱵ ᱠᱟᱛᱮ ᱥᱟᱦᱮᱵᱽ ᱴᱷᱮᱱ ᱪᱟᱞᱟᱣ ᱵᱟᱲᱟᱜ ᱠᱟᱱᱟ, ᱟᱨ ᱱᱟᱭᱤᱴ ᱨᱮ ᱪᱟᱞᱟᱣ ᱵᱟᱲᱟᱜ ᱠᱟᱱᱟ ᱱᱚᱝᱠᱟ ᱢᱟᱡᱷᱮ ᱢᱟᱡᱷᱮ, ᱟᱨ ᱛᱟᱛᱮ ᱩᱱᱤᱭᱟᱜ ᱯᱨᱚᱢᱳᱥᱚᱱ ᱦᱩᱭᱩᱜᱚᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱫᱚ ᱚᱱᱟᱛᱤᱧ ᱢᱮᱱᱟ, ᱟᱢ ᱫᱚ ᱜᱩᱞᱟᱢ ᱫᱚ ᱜᱩᱞᱟᱢ ᱜᱮᱢ ᱛᱟᱦᱮᱸᱭᱮᱱᱟ, ᱜᱩᱞᱟᱢ ᱜᱤᱧ ᱢᱮᱛᱟᱢᱟ᱾ ᱵᱩᱡᱷᱟᱹᱣ ᱫᱟᱢ? ᱤᱝᱨᱮᱡᱽ ᱨᱮᱱ ᱜᱩᱞᱟᱢ ᱠᱟᱱᱟᱢ, ᱡᱮᱢᱚᱱ ᱠᱤ ᱱᱚᱝᱠᱟ ᱜᱮ ᱱᱩᱠᱩ ᱥᱟᱦᱮᱵ ᱠᱚᱨᱮᱱ ᱱᱤᱛᱚᱝ ᱜᱩᱞᱟᱢ᱾ ᱩᱱᱠᱩ ᱥᱟᱦᱮᱵ ᱫᱚ ᱱᱤᱛᱚᱝ ᱟᱢᱨᱮᱱ ᱵᱟᱵᱟ ᱛᱟᱠᱚ ᱠᱟᱱᱟ ᱠᱚ᱾ ᱩᱱᱠᱩ ᱪᱮᱫ ᱠᱚ ᱢᱮᱛᱟᱢᱟ? ᱩᱱᱠᱩ ᱠᱚ ᱢᱮᱱ ᱠᱷᱟᱡ ᱟᱱᱰᱟᱨ ᱯᱮᱱᱴ ᱥᱟᱯᱷᱟ ᱠᱟᱛᱟ ᱞᱮᱢ, ᱟᱱᱰᱟᱨ ᱯᱮᱱᱴ ᱦᱚᱸ ᱥᱟᱯᱷᱟᱭ ᱦᱩᱭᱩᱜ ᱛᱟᱢᱟ᱾ ᱟᱢ ᱫᱚ ᱱᱚᱝᱠᱟᱱ ᱜᱩᱞᱟᱢ ᱠᱟᱱᱟᱢ᱾ ᱟᱨ ᱤᱧ ᱫᱚᱧ ᱟᱡᱟᱫ ᱜᱮᱭᱟ ᱵᱮ, ᱤᱧ ᱫᱚᱧ ᱟᱡᱟᱫ ᱜᱮᱭᱟ᱾ ᱠᱟᱨᱚᱱ ᱤᱧ ᱪᱮᱛᱟᱱ ᱨᱮᱫᱚ ᱢᱟᱦᱟᱡᱚᱱ ᱫᱚ ᱵᱟᱹᱱᱩᱜ ᱠᱚᱣᱟ, ᱤᱧ ᱠᱟᱹᱱᱟᱹᱧ ᱢᱟᱦᱟᱡᱚᱱ᱾ ᱱᱚᱣᱟ ᱫᱤᱥᱟᱹ ᱠᱟᱜ ᱢᱮ᱾ ᱟᱢ ᱞᱮᱠᱟᱱ ᱦᱮᱨᱮᱞ ᱫᱚ ᱤᱧ ᱴᱷᱮᱡ 10-12 ᱴᱤ ᱜᱟᱱ ᱠᱚ ᱠᱷᱟᱴᱟᱜ ᱠᱟᱱᱟ ᱯᱟᱥᱮᱡ᱾ ᱠᱟᱛᱷᱟᱢ ᱵᱩᱡᱷᱟᱹᱣ ᱫᱟ? ᱵᱟᱢ ᱯᱟᱹᱛᱭᱟᱹᱜ ᱠᱟᱱᱟ, ᱟᱢ ᱢᱮᱱ ᱢᱮ, ᱢᱤᱫ ᱫᱤᱱᱤᱧ ᱩᱫᱩᱜ ᱟᱢᱟ᱾ ᱱᱤᱭᱟᱹ ᱚᱠᱛᱚ ᱨᱮᱫᱚ ᱦᱩᱲᱩ ᱨᱚᱦᱚᱭ ᱟᱠᱟᱫ ᱟᱹᱧ, ᱠᱷᱮᱛ ᱯᱮᱨᱮᱡ ᱟᱠᱟᱱᱟ, ᱱᱤᱛᱚᱝ ᱫᱚ ᱵᱟᱝ ᱠᱚ ᱠᱟᱹᱢᱤᱭᱮᱫᱟ᱾ ᱡᱚᱠᱷᱚᱱ ᱦᱩᱲᱩ ᱠᱚ ᱜᱮᱫᱟ, ᱛᱚᱠᱷᱚᱱᱤᱧ ᱩᱫᱩᱜ ᱟᱢᱟ᱾ ᱤᱧ ᱢᱮᱛᱟᱹᱧᱟᱢ, ᱞᱟᱹᱭᱟᱹᱧᱟᱢ᱾ ᱛᱚ ᱜᱟᱛᱮ ᱠᱚ, ᱟᱸᱡᱚᱢ ᱠᱮᱫᱟ ᱯᱮ ᱡᱮ ᱚᱠᱟ ᱞᱮᱠᱟ ᱩᱱᱤ ᱚᱠᱟ ᱡᱟᱭᱜᱟ ᱠᱷᱚᱡ ᱚᱠᱟᱨᱮᱧ ᱧᱩᱨᱦᱩ ᱠᱟᱫᱮᱭᱟ, ᱟᱨ ᱩᱱᱤ ᱟᱭᱟᱜ ᱪᱮᱱᱮᱞ ᱯᱨᱚᱢᱳᱴᱚᱜ ᱠᱷᱟᱹᱛᱤᱨ ᱛᱮ ᱩᱱᱤ ᱪᱮᱫ ᱪᱮᱫ ᱠᱚ ᱵᱟᱭ ᱪᱮᱠᱟᱭᱮᱫᱟ, ᱟᱯᱮ ᱯᱮ ᱧᱮᱞ ᱠᱮᱫ ᱜᱮᱭᱟ᱾ ᱠᱟᱛᱷᱟ ᱯᱮ ᱵᱩᱡᱷᱟᱹᱣ ᱫᱟ? ᱟᱨᱮ ᱵᱷᱟᱭ, ᱤᱧ ᱯᱨᱚᱢᱳᱴ ᱠᱟᱛᱟᱢᱟ, ᱟᱞᱚᱢ ᱪᱤᱱᱛᱟᱹᱜᱼᱟ, 1000 ᱦᱚᱲ ᱜᱮᱛᱚ, 1000 ᱦᱚᱲ ᱤᱧ ᱜᱤᱧ ᱮᱢᱟᱢᱟ, ᱟᱞᱚᱢ ᱪᱤᱱᱛᱟᱹᱜᱼᱟ, ᱤᱧ ᱯᱨᱚᱢᱳᱴ ᱠᱟᱛᱟᱢᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱱᱚᱣᱟ ᱠᱚ ᱵᱟᱨᱮᱛᱮ ᱟᱯᱮᱭᱟᱜ ᱠᱳᱱᱳ ᱚᱯᱤᱱᱤᱭᱚᱱ, ᱨᱟᱭ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱠᱚᱢᱮᱱᱴ ᱧᱮᱞ ᱠᱟᱛᱮ ᱤᱧ ᱚᱵᱚᱥᱥᱳᱭ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾